ᱦᱮᱞᱳ᱾ ᱦᱮᱸ ᱜᱚᱝᱠᱮ, ᱥᱟᱹᱨᱤ ᱫᱷᱚᱱ ᱥᱟᱹᱨᱤ ᱢᱟᱱᱚᱛ ᱡᱚᱦᱟᱨ᱾ ᱦᱮᱸ ᱜᱚᱝᱠᱮ, ᱥᱟᱹᱨᱤ ᱫᱷᱚᱱ ᱥᱟᱹᱨᱤ ᱢᱟᱱᱚᱛ ᱡᱚᱦᱟᱨ᱾ ᱦᱮᱸ ᱢᱟ, ᱠᱷᱚᱵᱚᱨ ᱠᱚ ᱢᱮᱥ ᱠᱚᱞᱤᱧ ᱧᱮᱞᱮᱫ ᱛᱟᱦᱮᱱᱟ᱾ ᱵᱟᱝ, ᱤᱧ ᱫᱚ ᱜᱚᱝᱠᱮ, ᱟᱸᱡᱚᱢ ᱢᱮ᱾ ᱦᱮᱸ᱾ ᱤᱧ ᱱᱚᱝᱠᱟ ᱜᱤᱧ ᱨᱚᱲ ᱮᱫᱟ, ᱢᱚᱴᱟᱢᱩᱴᱤ ᱟᱵᱚᱣᱟᱜ ᱥᱟᱱᱛᱟᱲᱤ ᱵᱷᱟᱥᱟ ᱛᱮ, ᱢᱟᱱᱮ ᱡᱟᱦᱟᱸ ᱠᱚ ᱢᱮᱛᱟᱜ ᱠᱟᱱᱟ ᱟᱵᱚᱣᱟᱜ ᱟᱲᱥᱟ ᱛᱷᱟᱱᱟ ᱥᱮ ᱯᱩᱨᱩᱞᱤᱭᱟᱹ ᱡᱮᱞᱟ ᱨᱮᱱᱟᱜ ᱵᱷᱟᱥᱟ ᱛᱮ, ᱚᱱᱮᱠ ᱡᱟᱭᱜᱟ ᱫᱚ ᱵᱮᱱ ᱠᱚ ᱢᱮᱱᱟ ᱛᱚ᱾ ᱵᱮᱱ? ᱵᱮᱱ ᱵᱟᱝ ᱠᱚ ᱢᱮᱱᱟ ᱚᱱᱮᱠ ᱡᱟᱭᱜᱟ ᱨᱮᱫᱚ? ᱚᱱᱮᱠ ᱚᱱᱮᱠ ᱡᱟᱭᱜᱟ ᱫᱚ ᱵᱮᱱ ᱠᱚ ᱢᱮᱱᱟ, ᱟᱵᱮᱱ ᱚᱠᱟᱨᱮ ᱢᱮᱱᱟᱜ ᱵᱮᱱᱟ, ᱵᱟᱹᱱᱩᱜ ᱵᱮᱱᱟ, ᱱᱚᱝᱠᱟ ᱵᱟᱝ ᱠᱚ ᱢᱮᱱᱟ? ᱚᱱᱮᱠ ᱚᱱᱮᱠ ᱡᱟᱭᱜᱟ ᱵᱷᱟᱥᱟ ᱨᱮᱱᱟᱜ ᱢᱤᱫᱴᱟᱝ ᱤᱭᱟᱹ ᱢᱮᱱᱟᱜᱼᱟ ᱥᱮ᱾ ᱚ, ᱚᱱᱟ ᱫᱚ ᱤᱭᱟᱹ ᱪᱮᱫ ᱚᱱᱟ ᱥᱟᱹᱜᱟᱹᱭ ᱵᱷᱟᱥᱟ? ᱥᱟᱹᱜᱟᱹᱭ ᱵᱷᱟᱥᱟ ᱫᱚ ᱵᱟᱝ ᱜᱚᱝᱠᱮ, ᱡᱷᱟᱲᱠᱷᱚᱸᱰ ᱠᱚ ᱢᱮᱱᱟ, ᱤᱠᱟᱹ ᱨᱮᱦᱚᱸ ᱢᱮᱱᱟ, ᱵᱮᱱ ᱛᱤ ᱨᱮᱵᱮᱱ ᱦᱮᱡ ᱠᱟᱱᱟ? ᱚ, ᱚᱠᱚᱭ ᱠᱷᱚᱸᱰ ᱠᱚ ᱪᱚᱝ ᱪᱮᱫ ᱠᱚᱠᱚ ᱢᱮᱱ ᱵᱟᱲᱟᱭᱟ, ᱤᱧ ᱫᱚ ᱤᱧ ᱟᱢ ᱜᱤᱧ ᱵᱩᱡᱽ ᱵᱟᱲᱟᱭᱟ᱾ ᱚᱱᱟ ᱫᱚ ᱵᱟᱝ᱾ ᱦᱮᱸ, ᱱᱚᱜᱼᱚᱭ ᱡᱮᱢᱚᱱ ᱤᱭᱟᱹ ᱥᱮᱫ ᱪᱟᱞᱟᱜ ᱵᱮᱱ, ᱪᱟᱱᱰᱤᱞ ᱥᱮᱫ, ᱚᱱᱟ ᱤᱭᱟᱹ ᱥᱮᱫ, ᱱᱚᱣᱟ ᱩᱲᱤᱥᱥᱟ ᱥᱮᱫ, ᱛᱤ ᱨᱮᱵᱮᱱ ᱦᱮᱡ ᱠᱟᱱᱟ, ᱛᱤ ᱨᱮᱵᱮᱱ ᱦᱮᱡ ᱠᱟᱱᱟ, ᱤᱠᱟᱹ ᱨᱮᱦᱚᱸ ᱵᱮᱱ ᱠᱚ ᱢᱮᱛᱟ ᱵᱮᱱᱟ᱾ ᱚᱱᱠᱟ ᱠᱚ ᱞᱟᱹᱭᱟ? ᱦᱮᱸ, ᱚᱱᱟ ᱥᱮᱫ ᱫᱚ᱾ ᱟᱹᱵᱤᱱ ᱫᱚ ᱴᱤᱠᱟᱹᱨᱟᱢ ᱦᱮᱢᱵᱨᱚᱢ? ᱦᱮᱸ, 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 ᱦᱮᱸ᱾ ᱦᱮᱸ, ᱡᱚᱦᱟᱨ ᱜᱮ ᱜᱚᱝᱠᱮ᱾ ᱦᱮᱸ, ᱡᱚᱦᱟᱨ, ᱢᱟᱱᱚᱛ ᱡᱚᱦᱟᱨ, ᱥᱟᱹᱨᱤ ᱫᱷᱚᱨᱚᱢ᱾ ᱦᱮᱸ, ᱢᱟ ᱥᱟᱹᱨᱤ ᱫᱷᱚᱨᱚᱢ, ᱥᱟᱹᱨᱤ ᱢᱟᱱᱚᱛ ᱡᱚᱦᱟᱨ ᱜᱮ᱾ ᱦᱟᱱᱟᱴᱟᱜ ᱱᱚᱢᱵᱚᱨ ᱞᱤᱧ ᱯᱷᱳᱱ ᱞᱮᱫᱟ ᱞᱤᱧ᱾ ᱪᱮᱫ ᱞᱮᱠᱟ? ᱦᱟᱱᱟᱴᱟᱜ ᱱᱚᱢᱵᱚᱨ ᱞᱤᱧ ᱯᱷᱳᱱ ᱞᱮᱫᱟ, ᱚᱱᱟ 92 ᱨᱮ, 1092᱾ ᱚ, ᱵᱟᱨᱭᱟ ᱢᱮᱱᱟᱜᱼᱟ ᱛᱚ, ᱟᱫᱚ ᱱᱚᱣᱟᱴᱟᱜ ᱢᱤᱫᱴᱟᱝ ᱠᱟᱱᱟ᱾ ᱦᱮᱸ, ᱡᱚᱦᱟᱨ ᱜᱮ᱾ ᱱᱚᱣᱟ ᱨᱮᱱᱟᱜ ᱤᱭᱟᱹ ᱚᱠᱟᱨᱮᱧ ᱢᱮᱱᱫᱟᱞᱤᱧ ᱡᱮ ᱚᱱᱟ, ᱪᱮᱫ ᱞᱤᱧ ᱢᱮᱱᱟ, ᱨᱟᱱ ᱵᱮᱯᱟᱨ ᱨᱮᱱᱟᱜ ᱞᱤᱧ ᱢᱮᱱᱫᱟ, ᱢᱮᱱ ᱫᱚᱞᱤᱧ ᱢᱟᱱᱮ, ᱚᱱᱟ ᱫᱚ ᱫᱚᱢᱮ ᱞᱤᱧ ᱟᱸᱡᱚᱢᱮᱫ ᱜᱮᱭᱟ, ᱫᱤᱱ ᱥᱤᱧ ᱧᱤᱫᱟᱹ ᱤᱭᱩᱴᱩᱵᱽ ᱨᱮᱢᱟ᱾ ᱦᱮᱸ, ᱟᱫᱚ ᱱᱚᱜᱼᱚᱭ ᱥᱟᱹᱨᱤ ᱫᱷᱚᱨᱚᱢ ᱥᱟᱹᱨᱤ ᱥᱮᱵᱟ ᱨᱳᱵᱵᱟᱨ ᱨᱳᱵᱵᱟᱨ ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱚᱠᱟᱨᱮᱧ ᱫᱚᱦᱚ ᱠᱟᱫᱟ ᱱᱚᱣᱟ ᱤᱭᱟᱹ ᱫᱚ? ᱦᱮᱸ, ᱟᱫᱚ ᱱᱚᱣᱟ ᱜᱮᱞᱤᱧ ᱢᱮᱱᱫᱟ ᱪᱮᱫ? ᱵᱟᱭ ᱦᱟᱯᱮ᱾ ᱧᱩ ᱨᱮᱱᱟᱜ ᱫᱚ ᱵᱟᱝ ᱠᱟᱱᱟ᱾ ᱚᱱᱟ ᱠᱚᱫᱚ ᱟᱞᱚᱢ ᱢᱮᱱᱟ᱾ ᱢᱮᱱᱫᱟᱞᱤᱧ ᱪᱮᱫ? ᱦᱮᱞᱳ᱾ ᱦᱮᱸ, ᱦᱮᱸ, ᱦᱮᱸ᱾ ᱦᱮᱸ ᱜᱚᱝᱠᱮ, ᱢᱮᱱᱫᱟᱹᱧ ᱨᱟᱱ ᱢᱩᱨᱜᱟᱹᱱ ᱨᱮᱱᱟᱜ ᱠᱟᱹᱴᱤᱡ ᱢᱮᱱᱫᱟᱹᱧ ᱟᱸᱡᱚᱢ ᱵᱟᱲᱟᱭ ᱛᱟᱢᱟ ᱤᱭᱟᱹ ᱨᱮ, ᱤᱭᱩᱴᱩᱵᱽ ᱨᱮ, ᱱᱤᱭᱟᱹ ᱨᱟᱱ ᱦᱟᱱᱟ ᱨᱟᱱ, ᱛᱚ ᱢᱮᱱᱫᱟᱹᱧ ᱢᱟᱱᱮ ᱟᱞᱮ ᱱᱚᱣᱟ ᱠᱚᱨᱮᱱ ᱠᱚᱴᱤ ᱢᱮᱱᱟᱜ ᱠᱚᱣᱟ, ᱤᱧ ᱨᱮᱱ ᱜᱮ ᱥᱟᱵ ᱢᱮ, ᱟᱨ ᱫᱚ ᱦᱩᱭᱩᱜ ᱢᱮᱛᱟᱭ, ᱤᱧ ᱨᱮᱱ ᱜᱮ, ᱱᱤᱡᱮ ᱨᱮᱱ ᱜᱮ᱾ ᱦᱮᱸ᱾ ᱢᱟᱱᱮ ᱰᱟᱸᱰᱟ ᱠᱷᱚᱡ ᱢᱟᱱᱮ ᱜᱚᱴᱟ ᱛᱤ ᱡᱟᱸᱜᱟ ᱦᱟᱹᱥᱩᱭᱮᱭᱟ 12 ᱢᱟᱥ ᱜᱮ᱾ 12 ᱢᱟᱥ ᱜᱮ? ᱦᱮᱸ, 12 ᱢᱟᱥ ᱞᱮᱠᱟ ᱜᱮ ᱥᱟᱵ ᱢᱮ᱾ ᱟᱪᱪᱷᱟ, ᱟᱪᱪᱷᱟ, ᱟᱪᱪᱷᱟ᱾ ᱟᱨ ᱢᱤᱫᱴᱟᱝ ᱜᱚᱞᱯᱚᱧ ᱠᱩᱞᱤᱭᱮᱫ ᱢᱮᱭᱟ, ᱱᱚᱣᱟ ᱡᱩᱫᱤ ᱟᱵᱚᱨᱮᱱ ᱡᱩᱫᱤ ᱥᱚᱝᱥᱟᱨ ᱵᱟᱲᱦᱟᱣ ᱞᱟᱹᱜᱤᱫ ᱠᱤᱪᱷᱩᱢ ᱵᱟᱲᱟᱭ, ᱚᱱᱟ ᱦᱚᱸ ᱞᱟᱹᱭᱟᱹᱧ ᱢᱮ᱾ ᱥᱚᱝᱥᱟᱨ ᱵᱟᱲᱦᱟᱣ ᱞᱟᱹᱜᱤᱫ? ᱦᱮᱸ᱾ ᱚᱱᱟ ᱦᱚᱸ ᱢᱮᱱᱟᱜᱼᱟ, ᱟᱫᱚ ᱚᱱᱟ ᱦᱤᱡᱩᱜ ᱦᱩᱭᱩᱜᱼᱟ, ᱢᱟᱱᱮ ᱯᱚᱨᱤᱥᱛᱷᱤᱛᱤ ᱵᱩᱡᱽ ᱦᱩᱭᱩᱜᱼᱟ, ᱢᱟᱱᱮ ᱯᱮᱥᱮᱱᱴᱟᱜ ᱢᱟᱱᱮ ᱪᱮᱫ ᱞᱮᱠᱟ ᱦᱚᱲᱢᱚ ᱨᱮᱱᱟᱜ᱾ ᱦᱮᱸ, ᱛᱚ ᱚᱱᱟᱜᱮ ᱟᱸᱡᱚᱢ ᱫᱟᱢ ᱥᱮ? ᱦᱮᱸ, ᱟᱸᱡᱚᱢ ᱫᱟᱹᱧ᱾ ᱢᱮᱱᱫᱟ ᱤᱧᱟᱹᱜ ᱫᱳᱥ ᱥᱮ ᱩᱱᱤᱭᱟᱜ ᱫᱳᱥ, ᱚᱱᱟ ᱠᱚ ᱠᱟᱹᱴᱤᱡ ᱠᱟᱹᱱᱟᱹᱧ, ᱟᱢ ᱦᱚᱸ ᱛᱚ ᱢᱟᱱᱮ ᱵᱤᱪᱟᱹᱨ ᱞᱟᱜᱟᱣ ᱢᱮᱭᱟ᱾ ᱦᱮᱸ, ᱟᱫᱚ ᱚᱱᱟ ᱫᱚ ᱦᱮᱡ ᱞᱮᱱᱠᱷᱟᱱ ᱫᱚ ᱵᱷᱟᱞᱤᱜᱼᱟ ᱟᱨ ᱪᱮᱫ᱾ ᱚᱱᱟᱜᱮ ᱜᱟᱯᱟᱞᱢᱟᱨᱟᱣ ᱫᱚ ᱦᱩᱭᱩᱜ ᱠᱟᱱᱟ᱾ ᱟᱫᱚᱧ ᱢᱮᱱᱫᱟ, ᱦᱟᱯᱳᱭ ᱥᱮ, ᱱᱩᱭ ᱱᱚᱰᱮ ᱫᱚᱢᱮᱧ ᱟᱸᱡᱚᱢᱮᱫᱟ, ᱟᱵᱚᱨᱮᱱ ᱴᱤᱝᱠᱟᱨ ᱜᱚᱢᱠᱮ, ᱟᱵᱚᱨᱮᱱ ᱥᱟᱹᱨᱤ ᱫᱷᱚᱨᱚᱢ ᱥᱟᱹᱱᱤᱛ ᱢᱟᱱᱚᱛ ᱡᱚᱦᱟᱨ, ᱦᱮᱸ? ᱦᱮᱸ᱾ ᱟᱫᱚᱧ ᱢᱮᱱᱫᱟ, ᱦᱟᱯᱳᱭ ᱥᱮᱧ ᱯᱷᱳᱱ ᱟᱭᱟ᱾ ᱦᱮᱸ᱾ ᱱᱚᱣᱟ ᱜᱟᱞᱢᱟᱨᱟᱣ ᱵᱤᱥᱚᱭ ᱛᱮᱜᱮ᱾ ᱟᱨ ᱟᱵᱚᱣᱟᱜ ᱥᱟᱶᱛᱟ ᱥᱚᱢᱟᱡᱽ ᱫᱚ ᱫᱚᱢᱮ ᱞᱟᱲᱟᱭ ᱠᱟᱯᱟᱨᱤ ᱪᱟᱞᱟᱜ ᱠᱟᱱᱟ, ᱠᱟᱭᱡᱟ ᱠᱟᱯᱟᱨᱤ᱾ ᱦᱮᱸ, ᱟᱫᱚ ᱚᱱᱟ ᱫᱚ ᱢᱚᱪᱟ ᱢᱚᱪᱟ ᱛᱮᱫᱚ ᱫᱚᱢᱮ ᱠᱚ ᱠᱟᱹᱯᱷᱟᱹᱨᱤ ᱫᱟᱲᱮᱭᱟᱜᱼᱟ, ᱠᱤᱱᱛᱩ ᱠᱟᱹᱢᱤ ᱠᱟᱛᱮ ᱫᱚ, ᱢᱟᱱᱮ ᱡᱚᱢ ᱵᱟᱧᱪᱟᱜ ᱥᱟᱹᱨᱤ ᱫᱷᱚᱨᱚᱢ ᱨᱳᱡᱽᱜᱟᱨ ᱠᱟᱛᱮ, ᱱᱤᱡᱮ ᱱᱤᱡᱮ ᱛᱮ ᱨᱳᱡᱽᱜᱟᱨ ᱟᱨ ᱢᱤᱫ ᱦᱚᱲ ᱟᱨᱚ ᱨᱳᱡᱽᱜᱟᱨ ᱠᱟᱛᱮ ᱡᱚᱢ ᱦᱚᱪᱚᱭᱟ, ᱚᱱᱠᱟᱱ ᱥᱟᱹᱨᱤ ᱫᱷᱚᱨᱚᱢ ᱫᱚ ᱦᱟᱸᱜ ᱯᱨᱤᱛᱷᱤᱵᱤ ᱨᱮ ᱟᱹᱣᱨᱤ ᱚᱰᱚᱠᱚᱜᱼᱟ᱾ ᱱᱤᱭᱟᱹ ᱜᱤᱧ ᱢᱚᱱᱮᱭᱮᱫᱟ, ᱤᱧ ᱫᱚ ᱵᱟᱝ, ᱢᱚᱱᱮ ᱫᱚ ᱵᱟᱝ, ᱱᱤᱝᱠᱟ ᱜᱤᱧ ᱢᱚᱱᱮ, ᱤᱧᱟᱹᱜ ᱢᱚᱱᱮ ᱛᱮ ᱢᱮᱱᱫᱟᱭ, ᱵᱟᱝ ᱫᱚ ᱱᱩᱠᱩ ᱤᱭᱩᱴᱩᱵᱽ ᱠᱚ ᱠᱷᱩᱞᱟᱹᱣ ᱠᱟᱛᱮ ᱵᱟᱝ ᱫᱚ ᱯᱚᱭᱥᱟ ᱠᱚ ᱨᱳᱡᱽᱜᱟᱨᱮᱫ, ᱵᱟᱝ ᱫᱚ ᱥᱟᱹᱨᱤ ᱠᱚ ᱞᱟᱲᱦᱟᱭ ᱠᱟᱱ, ᱵᱟᱝ ᱫᱚ ᱮᱲᱮ ᱠᱚ ᱞᱟᱲᱦᱟᱭ ᱠᱟᱱ, ᱠᱳᱱᱳ ᱵᱩᱡᱽ ᱵᱟᱞᱮ ᱫᱟᱲᱮᱭᱟᱜ ᱠᱟᱱᱟ ᱞᱮ᱾ ᱦᱮᱸ, ᱟᱫᱚ ᱤᱭᱩᱴᱩᱵᱽ ᱛᱮᱫᱚ ᱦᱚᱸᱜᱼᱚ ᱱᱚᱝᱠᱟ ᱫᱚᱢᱮ ᱦᱚᱲ ᱠᱚᱢ ᱨᱳᱥᱴᱤᱝ ᱵᱟᱲᱟ ᱞᱮᱠᱷᱟᱱ, ᱮᱜᱮᱨ ᱵᱟᱲᱟ ᱞᱮᱠᱷᱟᱱ ᱫᱚ ᱚᱱᱟ ᱫᱚ ᱫᱚᱢᱮ ᱠᱚ ᱧᱮᱞ ᱮᱫᱟ᱾ ᱦᱮᱸ᱾ ᱦᱮᱸ, ᱧᱮᱞ ᱮᱫᱟ ᱠᱚ ᱥᱮ᱾ ᱟᱫᱚ ᱮᱵᱟᱨ ᱱᱚᱣᱟ ᱦᱚᱸ ᱢᱤᱫᱴᱮᱱ ᱵᱮᱵᱽᱥᱟ ᱠᱟᱱᱟ ᱥᱮ᱾ ᱵᱮᱵᱽᱥᱟ ᱠᱟᱱᱟ᱾ ᱟᱫᱚ ᱤᱧ ᱫᱚ ᱱᱚᱜᱼᱚᱭ ᱡᱮ ᱨᱟᱱ ᱠᱚᱧ ᱞᱟᱹᱭ ᱵᱟᱲᱟᱭᱮᱫᱟ, ᱱᱚᱣᱟ ᱠᱚᱫᱚ ᱩᱱᱟᱹᱜ ᱵᱟᱠᱚ ᱧᱮᱞ ᱮᱫᱟ᱾ ᱵᱩᱡᱽ ᱫᱟᱢ? ᱤᱧ ᱫᱚ ᱨᱟᱱ ᱠᱚᱨᱮᱱᱟᱜ ᱜᱤᱧ ᱧᱮᱞᱮᱫ ᱛᱟᱢᱟ, ᱨᱟᱱ ᱠᱚᱢ ᱞᱟᱹᱭ ᱮᱫᱟ ᱥᱮ᱾ ᱦᱮᱸ, ᱚᱱᱟ ᱵᱟᱠᱚ ᱧᱮᱞ ᱮᱫᱟ᱾ ᱧᱮᱞ ᱢᱮ, ᱵᱷᱤᱭᱩ ᱚᱱᱟ ᱠᱚ ᱦᱮᱡ ᱵᱟᱝ ᱦᱤᱡᱩᱜ ᱠᱟᱱᱟ᱾ ᱚᱱᱟ ᱠᱚ ᱤᱧ ᱫᱚᱧ ᱧᱮᱞᱮᱫ ᱛᱟᱢᱟ, ᱚᱱᱟ ᱨᱟᱱ ᱠᱚᱨᱮᱱᱟᱜ ᱤᱧ ᱫᱚ ᱚᱱᱟᱛᱮ ᱠᱷᱚᱵᱚᱨᱤᱧ ᱟᱫᱚ ᱚᱱᱮ ᱡᱟᱦᱟᱸᱭ ᱠᱚ ᱠᱤᱰᱱᱤ ᱠᱚ ᱰᱮᱢᱮᱡᱚᱜ ᱠᱟᱱ ᱛᱟᱠᱚᱣᱟ, ᱡᱚᱨᱟ ᱠᱮᱱᱥᱟᱨ ᱠᱚ, ᱮᱠᱫᱚᱢ ᱚᱠᱟ ᱥᱮᱱ ᱵᱟᱠᱚ ᱫᱟᱲᱮᱭᱟᱜ ᱠᱟᱱᱟ, ᱜᱚᱴᱟ ᱩᱱ ᱥᱚᱢᱚᱭ ᱢᱟᱱᱮ ᱢᱩᱪᱟᱹᱫ ᱨᱮᱠᱚ ᱯᱟᱸᱡᱟᱧ ᱠᱟᱱᱟ ᱥᱟᱹᱨᱤ ᱫᱷᱚᱨᱚᱢ, ᱵᱩᱡᱽ ᱫᱟᱢ? ᱦᱮᱸ᱾ ᱟᱨ ᱩᱱᱠᱩ ᱫᱟᱲᱮ ᱠᱚᱫᱚ ᱵᱟᱝ ᱠᱚ ᱮᱞᱟᱣ ᱵᱟᱲᱟᱧ ᱠᱟᱱᱟ᱾ ᱩᱱᱠᱩ ᱨᱳᱥᱴᱤᱝ ᱵᱷᱤᱰᱤᱭᱳ ᱠᱚ, ᱟᱨᱚ ᱟᱹᱰᱤ ᱠᱤᱪᱷᱩ ᱚᱱᱟ ᱞᱟᱲᱟ ᱞᱟᱯᱯᱟ ᱠᱚ, ᱚᱱᱟ ᱠᱚᱫᱚ ᱫᱚᱢᱮ ᱠᱚ ᱧᱮᱞ ᱮᱫᱟ, ᱵᱩᱡᱽ ᱫᱟᱢ? ᱱᱚᱜᱼᱚᱭ ᱡᱮᱢᱚᱱ ᱢᱤᱢᱤᱫ ᱜᱚᱴᱮᱡ ᱜᱚᱞᱯᱚ ᱨᱮ ᱦᱤᱡᱩᱜ ᱠᱟᱱᱟ, ᱥᱟᱱᱛᱟᱲ ᱫᱚ ᱯᱤᱞᱪᱩ ᱦᱟᱲᱟᱢ ᱞᱟᱦᱟ ᱡᱚᱱᱢᱚ ᱥᱮ ᱥᱟᱱᱛᱟᱲ ᱞᱟᱦᱟ ᱵᱚᱱ ᱡᱚᱱᱢᱚ ᱞᱮᱱᱟ ᱟᱵᱚ? ᱪᱮᱫ ᱞᱮᱠᱟ? ᱢᱟᱱᱮ ᱟᱵᱚ ᱥᱟᱱᱛᱟᱲ ᱞᱟᱦᱟ ᱵᱚᱱ ᱡᱚᱱᱢᱚ ᱥᱮ ᱯᱤᱞᱪᱩ ᱦᱟᱲᱟᱢᱮ ᱡᱚᱱᱢᱚ ᱞᱮᱫ ᱵᱚᱱᱟ ᱟᱵᱚ ᱫᱚ? ᱢᱟᱱᱮ ᱥᱟᱱᱛᱟᱲ ᱵᱚᱱ ᱡᱚᱱᱢᱚ, ᱚᱱᱟ ᱵᱟᱹᱧ ᱵᱩᱡᱽ ᱫᱟᱲᱮᱭᱟᱜ ᱛᱟᱢᱟ ᱠᱚᱥᱪᱟᱱ ᱛᱮ᱾ ᱟᱵᱚ ᱞᱟᱦᱟ ᱵᱚᱱ ᱡᱚᱱᱢᱚ ᱥᱮ ᱯᱤᱞᱪᱩ ᱦᱟᱲᱟᱢ ᱞᱟᱦᱟ ᱡᱚᱱᱢᱚ ᱞᱮᱫ ᱵᱚᱱᱟ? ᱟᱵᱚ ᱞᱟᱦᱟ ᱵᱚᱱ ᱡᱚᱱᱢᱚ ᱞᱮᱱᱟ ᱥᱮ ᱯᱤᱞᱪᱩ ᱦᱟᱲᱟᱢᱮ ᱡᱚᱱᱢᱚ ᱞᱮᱫ ᱵᱚᱱᱟ? ᱦᱮᱸ, ᱚᱠᱟ ᱠᱷᱚᱱ ᱟᱵᱚ ᱵᱚᱱ ᱡᱚᱱᱢᱚ ᱟᱠᱟᱱᱟ? ᱟᱵᱚ ᱫᱚ ᱚᱱᱠᱟ ᱡᱟᱦᱟᱸ ᱦᱟᱲᱟᱢ ᱦᱟᱯᱲᱟᱢ ᱚᱠᱚᱭ ᱦᱚᱸᱛᱚ ᱵᱟᱵᱚᱱ ᱧᱮᱞ ᱟᱠᱟᱫᱟ, ᱤᱧ ᱦᱚᱸ ᱵᱟᱝ, ᱟᱢ ᱵᱟ᱾ ᱦᱮᱸ ᱥᱮ? ᱟᱫᱚ ᱡᱚᱛᱚ ᱦᱚᱲ ᱠᱚ ᱞᱟᱹᱭᱟ ᱦᱟᱲᱟᱢ ᱯᱟᱲᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱠᱷᱚᱱ ᱵᱚᱱ ᱡᱚᱱᱢᱚ ᱟᱠᱟᱱᱟ᱾ ᱦᱮᱸ, ᱚᱸᱰᱮ ᱠᱷᱚᱱ ᱜᱮ᱾ ᱟᱫᱚ ᱟᱢ ᱫᱚ ᱯᱤᱞᱪᱩ ᱦᱟᱲᱟᱢ ᱯᱤᱞᱪᱩ ᱵᱩᱲᱦᱤ ᱡᱚᱱᱢᱚ ᱟᱠᱟᱱᱟ, ᱩᱱ ᱫᱚ ᱡᱟᱹᱛ ᱯᱟᱹᱨᱤᱥ ᱞᱟᱦᱟ ᱛᱮ ᱮᱢᱟᱫ ᱢᱮ, ᱛᱟᱭᱚᱢ ᱛᱮ ᱮᱢᱟᱫ ᱢᱮ ᱯᱤᱞᱪᱩ ᱦᱟᱲᱟᱢ ᱯᱤᱞᱪᱩ ᱵᱩᱲᱦᱤ ᱫᱚ᱾ ᱪᱮᱫ ᱞᱮᱠᱟ? ᱡᱟᱹᱛ ᱯᱟᱹᱨᱤᱥ ᱫᱚ ᱯᱤᱞᱪᱩ ᱦᱟᱲᱟᱢ ᱡᱚᱱᱢᱚ ᱠᱟᱛᱮ ᱟᱢ ᱡᱟᱹᱛ ᱯᱟᱹᱨᱤᱥ ᱫᱚ ᱮᱢ ᱟᱠᱟᱫ ᱢᱮᱭᱟ ᱥᱮ? ᱦᱮᱸ, ᱦᱮᱸ, ᱦᱮᱸ᱾ ᱦᱮᱸ, ᱛᱚ ᱟᱢ ᱫᱚ ᱡᱩᱫᱤ ᱞᱟᱦᱟ ᱛᱮᱜᱮ ᱡᱟᱹᱛ ᱯᱟᱹᱨᱤᱥ ᱫᱷᱚᱨᱚᱢ ᱯᱟᱹᱨᱤᱥ ᱫᱚ ᱩᱱᱤ ᱜᱮ ᱮᱢ ᱟᱠᱟᱫ ᱢᱮᱭᱟ ᱥᱮ ᱫᱷᱚᱨᱚᱢ ᱠᱚᱫᱚ? ᱦᱮᱸ, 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 ᱦᱮᱸ᱾ ᱟᱢ ᱫᱚ ᱱᱚᱣᱟ ᱫᱷᱚᱨᱚᱢ ᱢᱟᱱᱮ ᱪᱮᱫ? ᱱᱚᱣᱟ ᱯᱟᱹᱨᱤᱥ, ᱥᱚᱨᱮᱱ ᱯᱟᱹᱨᱤᱥ, ᱢᱟᱱᱮ ᱢᱩᱨᱢᱩ ᱚᱱᱟ ᱫᱚ, ᱯᱟᱹᱨᱤᱥ, ᱦᱮᱢᱵᱨᱚᱢ ᱚᱱᱟ ᱫᱚ ᱯᱟᱹᱨᱤᱥ, ᱮᱲᱮ ᱱᱚᱣᱟ ᱮᱲᱮ ᱫᱚ, ᱯᱟᱹᱨᱤᱥ᱾ ᱮᱲᱮ ᱮᱲᱮ ᱫᱚ ᱵᱟᱹᱠᱤᱱ ᱮᱢ ᱠᱟᱫᱟ, ᱥᱟᱹᱨᱤ ᱥᱟᱹᱨᱤ ᱜᱮ᱾ ᱥᱟᱹᱨᱤ ᱥᱟᱹᱨᱤ ᱜᱮ ᱮᱢ ᱠᱟᱫᱟ᱾ ᱦᱮᱸ, ᱟᱨ ᱚᱱᱟ ᱦᱚᱛᱮᱡ ᱛᱮᱜᱮ ᱫᱷᱟᱨᱚᱱ ᱠᱟᱛᱮᱢ ᱫᱚᱦᱚᱭ ᱜᱮ ᱫᱷᱚᱨᱚᱢ ᱫᱚ᱾ ᱦᱮᱸ, ᱟᱫᱚ ᱚᱱᱟ ᱥᱟᱹᱨᱤ ᱛᱮᱫ ᱫᱷᱚᱨᱚᱢ ᱫᱚᱦᱚᱭ ᱢᱮ᱾ ᱥᱟᱹᱨᱤ ᱛᱮᱫ, ᱢᱟᱱᱮ ᱦᱮᱢᱵᱨᱚᱢ ᱯᱟᱹᱨᱤᱥ, ᱴᱩᱰᱩ ᱯᱟᱹᱨᱤᱥ, ᱢᱟᱱᱰᱤ ᱯᱟᱹᱨᱤᱥ, ᱚᱱᱟ ᱠᱚᱫᱚ ᱥᱟᱹᱨᱤ ᱥᱟᱹᱨᱤ ᱠᱟᱱᱟ᱾ ᱥᱟᱹᱨᱤ ᱥᱟᱹᱨᱤ ᱠᱟᱱᱟ, ᱟᱸᱡᱚᱢ ᱢᱮ᱾ ᱦᱮᱸ᱾ ᱟᱢ ᱡᱩᱫᱤ ᱞᱟᱦᱟᱢ ᱡᱚᱱᱢᱚ ᱠᱚᱜᱼᱟ ᱡᱮ ᱱᱚᱜᱼᱚᱭ ᱡᱮ ᱟᱵᱚᱨᱮᱱ ᱢᱟᱱᱮ ᱨᱚᱜᱷᱩᱱᱟᱛᱷ, ᱢᱟᱱᱮ ᱟᱵᱚᱨᱮᱱ ᱡᱟᱦᱟᱸᱭ ᱚᱞ ᱪᱤᱠᱤ ᱜᱩᱨᱩ ᱡᱟᱦᱟᱸᱭ ᱠᱟᱱ ᱛᱟᱵᱚᱱᱟ ᱟᱵᱚᱨᱮᱱ, ᱦᱮᱸ᱾ ᱩᱱᱤ ᱞᱟᱦᱟᱭ ᱡᱚᱱᱢᱚ ᱞᱮᱱᱟ ᱥᱮ ᱯᱤᱞᱪᱩ ᱦᱟᱲᱟᱢ ᱯᱤᱞᱪᱩ ᱵᱩᱲᱦᱤ ᱞᱟᱦᱟ ᱠᱤᱱ ᱡᱚᱱᱢᱚ ᱞᱮᱱᱟ? ᱯᱤᱞᱪᱩ ᱦᱟᱲᱟᱢ ᱯᱤᱞᱪᱩ ᱵᱩᱲᱦᱤ᱾ ᱛᱚ ᱩᱱᱤ ᱫᱚ ᱚᱠᱟ ᱠᱷᱚᱱ ᱱᱚᱣᱟ ᱫᱚᱭ ᱟᱹᱜᱩ ᱠᱮᱫᱟ ᱱᱚᱣᱟ ᱫᱷᱚᱨᱚᱢ ᱫᱚ? ᱩᱱᱤ ᱫᱚ ᱚᱠᱟ ᱠᱷᱚᱱᱮ ᱟᱹᱜᱩ ᱠᱮᱫᱟ ᱩᱱᱤᱭ ᱵᱟᱲᱟᱭᱟ, ᱠᱤᱱᱛᱩ ᱥᱟᱹᱨᱤ ᱥᱟᱹᱨᱤ ᱜᱮ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱡᱚᱱᱢᱚ ᱞᱮᱱᱟ᱾ ᱦᱮᱸ ᱞᱟᱦᱟ ᱛᱮᱫᱚ᱾ ᱦᱮᱸ᱾ ᱩᱱᱤ ᱡᱚᱱᱢᱚ ᱯᱚᱨᱮ ᱜᱮ ᱛᱚ ᱩᱱᱤ ᱫᱚ ᱡᱚᱱᱢᱚ ᱟᱠᱟᱱᱟ᱾ ᱦᱮᱸ, ᱛᱟᱦᱞᱮ ᱥᱟᱹᱨᱤ ᱜᱮ ᱚᱱᱟ ᱫᱚ᱾ ᱦᱮᱸ? ᱦᱮᱸ? ᱮᱲᱮ ᱫᱚ ᱵᱟᱝ᱾ ᱡᱮᱢᱚᱱ ᱮᱢᱚᱱ ᱦᱚᱸ ᱠᱚᱧ ᱟᱸᱡᱚᱢᱮᱫ ᱠᱚᱣᱟ ᱡᱮ ᱨᱚᱜᱷᱩᱱᱟᱛᱷ ᱯᱚᱱᱰᱤᱛ, ᱯᱚᱱᱰᱤᱛ ᱨᱚᱜᱷᱩᱱᱟᱛᱷ ᱢᱩᱨᱢᱩᱭ ᱚᱞ ᱠᱟᱫᱟ ᱡᱮ ᱚᱞ ᱪᱤᱠᱤᱢ ᱯᱟᱲᱦᱟᱣ ᱠᱟᱜ ᱥᱟᱨᱱᱟ ᱫᱷᱚᱨᱚᱢ, ᱱᱚᱝᱠᱟᱧ ᱟᱸᱡᱚᱢ, ᱤᱭᱩᱴᱩᱵᱽ ᱨᱤᱧ ᱟᱸᱡᱚᱢ ᱮᱫᱟ᱾ ᱦᱮᱸ? ᱛᱚ ᱦᱚᱸᱜᱼᱚᱭ ᱡᱮ ᱤᱧ ᱫᱚ ᱴᱷᱤᱠ ᱟᱪᱷᱮ, ᱤᱧ ᱡᱟᱦᱟᱸ ᱛᱤᱧ ᱯᱟᱲᱦᱟᱣ ᱟᱠᱟᱱ, ᱦᱮᱸ᱾ ᱤᱝᱞᱤᱥ ᱛᱤᱧ ᱯᱟᱲᱦᱟᱣ ᱟᱠᱟᱱ, ᱵᱟᱝᱞᱟ ᱛᱤᱧ ᱯᱟᱲᱦᱟᱣ ᱟᱠᱟᱱ, ᱡᱮ ᱩᱲᱤᱭᱟ ᱛᱤᱧ ᱯᱟᱲᱦᱟᱣ ᱟᱠᱟᱱ, ᱤᱧ ᱫᱚ ᱥᱟᱱᱛᱟᱲ ᱠᱟᱹᱱᱟᱹᱧ, ᱜᱚᱛᱚ ᱜᱮ ᱚᱞ ᱪᱤᱠᱤ ᱛᱤᱧ ᱯᱟᱲᱦᱟᱣ ᱫᱟᱲᱮᱭᱟᱜᱼᱟ, ᱯᱟᱲᱦᱟᱣ ᱦᱚᱲ ᱠᱟᱹᱱᱟᱹᱧ᱾ ᱤᱧ ᱡᱮ ᱤᱧ ᱵᱟᱵᱟᱭ ᱱᱚᱜᱼᱚᱭ ᱡᱮᱢᱚᱱ ᱰᱟᱠᱛᱟᱨ ᱞᱟᱭᱤᱱ ᱨᱮ ᱢᱟᱱᱮ ᱥᱟᱵ ᱢᱮ ᱵᱷᱮᱡᱟᱣ ᱟᱠᱟᱫᱤᱧᱟ᱾ ᱰᱟᱠᱛᱟᱨᱤᱧ ᱯᱟᱲᱦᱟᱜᱼᱟ, ᱤᱧᱡᱤᱱᱤᱭᱟᱨ ᱞᱟᱭᱤᱱ ᱨᱮ ᱵᱷᱮᱡᱟᱣ ᱠᱟᱫᱤᱧᱟ, ᱤᱧᱡᱤᱱᱤᱭᱟᱨ ᱛᱤᱧ ᱯᱟᱲᱦᱟᱜᱼᱟ᱾ ᱦᱮᱸ, ᱦᱮᱸ, ᱦᱮᱸ᱾ ᱚᱱᱟ ᱨᱮ ᱚᱱᱟᱧ ᱯᱟᱲᱦᱟᱣ ᱫᱟᱲᱮᱭᱟᱜᱼᱟ, ᱧᱮᱞ ᱢᱮ᱾ ᱦᱮᱸ, ᱦᱮᱸ᱾ ᱯᱟᱲᱦᱟᱣ ᱨᱮᱫᱚ ᱠᱳᱱᱳ ᱫᱟᱢ ᱵᱟᱹᱱᱩᱜᱼᱟ, ᱞᱮᱠᱤᱱ ᱧᱮᱞ ᱢᱮ, ᱟᱢᱟᱜ ᱫᱷᱚᱨᱚᱢ ᱫᱚ ᱚᱱᱟᱢ ᱟᱫᱟ᱾ ᱟᱫᱚ ᱛᱟᱦᱞᱮ ᱤᱧ ᱦᱚᱸ ᱵᱟᱝᱞᱟ ᱛᱮᱧ ᱯᱟᱲᱦᱟᱣ ᱟᱠᱟᱱᱟ, ᱢᱟᱱᱮ ᱤᱧ ᱫᱚ ᱦᱤᱱᱫᱩ ᱫᱷᱚᱨᱚᱢ ᱨᱮᱱ ᱦᱚᱲ, ᱥᱟᱱᱛᱟᱲ ᱠᱟᱱᱟ᱾ ᱵᱟᱝ, ᱦᱤᱱᱫᱩ ᱫᱷᱚᱨᱚᱢ ᱪᱤᱠᱟᱹᱛᱮ ᱦᱩᱭᱩᱜᱼᱟ? ᱚᱱᱠᱟ ᱠᱚ ᱢᱚᱱᱮᱭᱮᱫᱟ ᱥᱮ ᱩᱱᱠᱩ ᱫᱚ, ᱡᱮᱢᱚᱱ ᱚᱞ ᱪᱤᱠᱤ ᱛᱮ ᱯᱟᱲᱦᱟᱣ ᱞᱮᱱᱠᱷᱟᱱ ᱜᱮ᱾ ᱦᱮᱸ? ᱚᱱᱟ ᱫᱚ ᱵᱟᱝ ᱦᱩᱭᱩᱜᱼᱟ ᱜᱚᱢᱠᱮ, ᱟᱸᱡᱚᱢ ᱢᱮ, ᱵᱟᱝᱞᱟ ᱛᱮ ᱯᱟᱲᱦᱟᱣ ᱫᱚ ᱦᱤᱱᱫᱩ ᱫᱚ ᱵᱟᱝ ᱦᱩᱭᱩᱜᱼᱟ, ᱟᱸᱡᱚᱢ ᱢᱮ᱾ ᱥᱚᱢᱟᱡᱽ ᱫᱚ ᱥᱚᱢᱟᱡᱽ ᱜᱮ᱾ ᱦᱮᱸ, ᱦᱮᱸ᱾ ᱦᱚᱸ, ᱟᱸᱡᱚᱢ ᱢᱮ᱾ ᱦᱮᱸ᱾ ᱢᱤᱫᱴᱟᱜ ᱦᱚᱲᱮ ᱛᱟᱦᱮᱱᱟ, ᱢᱤᱫᱴᱟᱜ ᱫᱤᱠᱩᱭ ᱛᱟᱦᱮᱱᱟ᱾ ᱦᱮᱸ, ᱦᱮᱸ᱾ ᱵᱟᱨ ᱦᱚᱲ ᱵᱮᱱ ᱪᱟᱞᱟᱣ ᱠᱟᱱᱟ, ᱟᱢ ᱟᱨ ᱤᱧ ᱜᱮᱞᱟᱝ ᱪᱟᱞᱟᱣ ᱠᱟᱱᱟ, ᱦᱮᱸ? ᱦᱮᱸ, ᱦᱮᱸ, ᱦᱮᱸ᱾ ᱪᱮᱫ ᱠᱚ ᱢᱮᱱᱟ, "ᱮ, ᱩᱱᱤ ᱫᱚ ᱫᱤᱠᱩ ᱠᱟᱱᱟ, ᱩᱱᱤ ᱫᱚ ᱦᱚᱲ ᱠᱟᱱᱟ᱾" ᱦᱮᱸ᱾ ᱪᱮᱫ ᱞᱟᱹᱜᱤᱫ ᱚᱸᱰᱮ ᱠᱚ ᱵᱤᱪᱟᱹᱨ ᱮᱫᱟ? ᱪᱮᱫ ᱞᱟᱹᱜᱤᱫ ᱠᱚ ᱵᱤᱪᱟᱹᱨ ᱮᱫᱟ? ᱦᱚᱲ ᱟᱨ ᱫᱤᱠᱩ ᱫᱚ ᱪᱮᱫ ᱠᱚ ᱵᱤᱪᱟᱹᱨ ᱮᱫᱟ? ᱢᱮᱱᱫᱟ ᱟᱞᱟᱝ ᱜᱟᱞᱢᱟᱨᱟᱜ ᱠᱟᱱᱟ ᱞᱟᱝ, ᱟᱞᱟᱝᱟᱜ ᱵᱮᱯᱟᱨ᱾ ᱦᱮᱸ, ᱦᱮᱸ, ᱦᱮᱸ᱾ ᱡᱮ ᱦᱚᱸᱜᱼᱚᱭ ᱟᱢ ᱫᱚ ᱫᱤᱠᱩ ᱠᱟᱱᱟᱢ, ᱤᱧ ᱫᱚ ᱥᱟᱱᱛᱟᱲ ᱠᱟᱹᱱᱟᱹᱧ᱾ ᱦᱮᱸ, ᱦᱮᱸ᱾ ᱢᱮᱱᱫᱟ ᱪᱮᱫ ᱠᱚ ᱢᱮᱱᱟ, ᱟᱹᱛᱩ ᱨᱮ ᱮᱱᱟ, ᱢᱤᱫᱴᱟᱝ ᱫᱤᱠᱩᱭ ᱛᱟᱦᱮᱸ ᱠᱟᱱᱟ, ᱥᱮ ᱮᱭᱟ, ᱢᱤᱫᱴᱟᱝ ᱫᱤᱠᱩ ᱫᱚ ᱢᱤᱫᱴᱟᱝ ᱥᱟᱱᱛᱟᱲᱮ ᱛᱟᱦᱮᱸ ᱠᱟᱱᱟ᱾ ᱦᱮᱸ᱾ ᱪᱮᱫ ᱞᱮᱠᱟ ᱚᱸᱰᱮ ᱠᱚ ᱪᱤᱱᱦᱤ ᱵᱷᱮᱫ ᱠᱮᱫ ᱞᱟᱝᱟ? ᱦᱮᱸ᱾ ᱟᱨ ᱫᱤᱠᱩ ᱟᱨ ᱥᱟᱱᱛᱟᱲᱟᱜ ᱠᱤᱱᱛᱩ ᱵᱟᱫᱽᱫᱷᱚ ᱵᱷᱳᱜᱽ ᱢᱮᱱᱟᱜᱼᱟ᱾ ᱦᱮᱸ, ᱦᱮᱸ᱾ ᱚᱱᱟ ᱵᱟᱫᱽᱫᱷᱚ ᱵᱷᱳᱜᱽ ᱵᱟᱝ ᱠᱚ ᱵᱩᱡᱽ ᱫᱟᱲᱮᱭᱟᱜᱼᱟ, ᱤᱧ ᱟᱨ ᱟᱢ ᱵᱟᱝ ᱞᱟᱝ ᱵᱩᱡᱽ ᱟᱠᱟᱫ, ᱚᱠᱚᱭ ᱦᱚᱲ ᱫᱚᱢ ᱫᱳᱥ ᱠᱚᱣᱟ? ᱦᱮᱸ, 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 ᱦᱮᱸ᱾ ᱟᱢ ᱟᱨ ᱤᱧ ᱜᱮ ᱵᱟᱝ ᱞᱟᱝ ᱵᱩᱡᱽ ᱫᱟᱲᱮᱭᱟᱜ ᱠᱟᱱᱟ᱾ ᱦᱮᱸ, ᱦᱮᱸ, ᱦᱮᱸ᱾ ᱛᱚᱵᱮ ᱚᱠᱚᱭ ᱦᱚᱲ ᱫᱚᱢ ᱫᱳᱥ ᱠᱚᱣᱟ ᱵᱟᱹᱵᱩ? ᱧᱮᱞ ᱢᱮ, ᱦᱚᱲ ᱫᱳᱥ ᱠᱟᱛᱮ ᱦᱩᱭᱩᱜᱼᱟ? ᱦᱮᱸ, ᱦᱮᱸ, ᱟᱢ ᱟᱨ ᱤᱧ ᱜᱮᱞᱟᱝ ᱞᱟᱹᱲᱦᱟᱹᱭ ᱠᱟᱱᱟ, ᱤᱧ ᱟᱨ ᱟᱢ ᱜᱮᱞᱟᱝ ᱛᱟᱯᱟᱢ ᱠᱟᱱᱟ᱾ ᱦᱮᱸ, ᱦᱮᱸ, ᱦᱮᱸ᱾ ᱚᱱᱟ ᱢᱟᱧ ᱢᱮᱱᱫᱟ, ᱟᱸᱡᱚᱢ ᱫᱟᱢ ᱥᱮ ᱜᱚᱝᱠᱮ? ᱦᱮᱸ, ᱦᱮᱸ, ᱟᱸᱡᱚᱢ ᱮᱫᱟᱹᱧ᱾ ᱚᱱᱟᱜᱮ ᱢᱟᱱᱮ ᱠᱳᱴᱤ ᱢᱟᱱᱮ ᱱᱤᱡᱮᱨᱟᱜ ᱤᱧ ᱵᱟᱹᱦᱩ ᱜᱮ ᱯᱟᱹᱨᱤᱧ ᱮᱢ ᱠᱟᱱᱟ᱾ ᱦᱮᱸ᱾ ᱤᱧ ᱫᱚ ᱵᱟᱹᱵᱩ ᱵᱟᱨᱭᱟ ᱠᱩᱲᱤ ᱜᱤᱫᱽᱨᱟᱹ ᱢᱮᱱᱟᱜ ᱠᱤᱱ ᱛᱤᱧᱟ᱾ ᱦᱮᱸ᱾ ᱠᱚᱲᱟ ᱜᱤᱫᱽᱨᱟᱹ ᱵᱟᱹᱱᱩᱜ ᱠᱚ ᱛᱤᱧᱟ, ᱤᱧ ᱵᱟᱹᱦᱩ ᱚᱥᱩᱵᱤᱫᱷᱟ ᱟᱹᱭᱠᱟᱹᱣ ᱢᱮᱱᱫᱟ ᱡᱮ ᱡᱟᱦᱟᱸ ᱠᱚ ᱨᱟᱱ ᱯᱷᱟᱱ ᱠᱚᱲᱟ ᱜᱤᱫᱽᱨᱟᱹ ᱨᱮᱱᱟᱜ ᱵᱮᱵᱚᱥᱛᱷᱟ, ᱚᱱᱠᱟᱱᱟᱜ ᱵᱮᱵᱚᱥᱛᱷᱟ ᱟᱢᱟᱜ ᱢᱮᱱᱟᱜ ᱛᱟᱢᱟ? ᱦᱮᱸ᱾ ᱟᱨ ᱢᱮᱱᱟᱜ ᱠᱚᱣᱟ ᱱᱚᱝᱠᱟ ᱢᱮᱱᱟᱜ ᱠᱚᱣᱟ ᱰᱟᱸᱰᱟ ᱦᱟᱹᱥᱩ, ᱜᱚᱱᱴᱷᱮ ᱦᱟᱹᱥᱩ, ᱵᱚᱫᱣᱟ ᱦᱟᱹᱥᱩ ᱠᱚᱣᱟ, ᱚᱱᱟ ᱠᱚᱨᱮᱱᱟᱜ ᱨᱟᱱ ᱨᱮᱱᱟᱜ ᱵᱮᱵᱚᱥᱛᱷᱟ ᱞᱟᱹᱭᱟᱹᱧ ᱢᱮ᱾ ᱮᱱᱠᱷᱟᱱ ᱫᱚ ᱟᱢ ᱴᱷᱮᱱ ᱪᱟᱞᱟᱜ ᱢᱚᱴᱟᱢᱩᱴᱤ ᱱᱤᱛᱚᱜ ᱫᱚ ᱵᱟᱹᱧ ᱪᱟᱞᱟᱜᱼᱟ, ᱢᱚᱴᱟᱢᱩᱴᱤ ᱟᱢ ᱚᱱᱟ ᱥᱚᱦᱨᱟᱭ ᱯᱚᱨᱮᱧ ᱪᱟᱞᱟᱜᱼᱟ, ᱱᱤᱛᱚᱜ ᱫᱚ ᱵᱟᱹᱧ ᱪᱟᱞᱟᱜᱼᱟ᱾ ᱥᱚᱦᱨᱟᱭ ᱫᱚ ᱛᱤᱥ ᱠᱟᱱᱟ? ᱟᱨ ᱥᱚᱦᱨᱟᱭ ᱫᱚ ᱠᱟᱹᱞᱤ ᱯᱩᱡᱟᱹ ᱥᱚᱦᱨᱟᱭ ᱟᱞᱮ ᱫᱚᱞᱮ ᱢᱟᱱᱟᱣᱟ ᱱᱚᱛᱮ ᱟᱲᱥᱟ ᱛᱷᱟᱱᱟ ᱨᱮᱱ ᱫᱚ᱾ ᱚ᱾ ᱟᱫᱚ ᱡᱚᱠᱷᱚᱱ ᱛᱚᱠᱷᱚᱱ ᱫᱤᱱ ᱫᱚ ᱟᱞᱚᱢ ᱦᱤᱡᱩᱜᱼᱟ, ᱵᱟᱠᱷᱟᱱ ᱢᱟᱱᱮ ᱟᱞᱮ ᱫᱚ ᱟᱥᱨᱚᱢ ᱠᱷᱚᱱ ᱠᱚᱢ ᱯᱚᱭᱥᱟ ᱛᱮ ᱨᱟᱱ ᱵᱟᱠᱚ ᱮᱢᱟᱢᱟ᱾ ᱵᱩᱡᱽ ᱵᱟᱝ, ᱚᱱᱟ ᱫᱚ ᱟᱢ ᱯᱷᱳᱱ ᱠᱟᱛᱮᱧ ᱪᱟᱞᱟᱜᱼᱟ᱾ ᱨᱳᱵᱵᱟᱨ ᱦᱤᱞᱳᱜ ᱦᱤᱡᱩᱜ ᱢᱮ, ᱨᱳᱵᱵᱟᱨ ᱫᱚ ᱚᱨᱫᱷᱮᱠ ᱛᱮᱠᱚ ᱮᱢᱟᱢᱟ᱾ ᱨᱳᱵᱵᱟᱨ ᱫᱚ ᱵᱟᱝ᱾ ᱦᱮᱸ? ᱟᱢ ᱴᱷᱮᱱ ᱵᱟᱲᱟᱭ ᱠᱟᱛᱮᱧ ᱪᱟᱞᱟᱜᱼᱟ᱾ ᱦᱮᱸ ᱛᱚ, ᱨᱳᱵᱵᱟᱨ ᱨᱮᱜᱮ ᱟᱢ ᱫᱚ ᱦᱤᱡᱩᱜ ᱢᱮ, ᱵᱟᱲᱟᱭ ᱠᱟᱛᱮ ᱨᱮᱦᱚᱸ ᱨᱳᱵᱵᱟᱨ ᱜᱮ ᱦᱤᱡᱩᱜ ᱢᱮ᱾ ᱟᱸᱡᱚᱢ ᱫᱟᱢ ᱥᱮ, ᱪᱟᱞᱟᱜ ᱠᱷᱟᱱ ᱫᱚ ᱢᱤᱫ ᱜᱟᱹᱰᱤ ᱞᱮ ᱪᱟᱞᱟᱜᱼᱟ, ᱢᱚᱴᱟᱢᱩᱴᱤ 10-12 ᱡᱚᱱ ᱦᱚᱸᱞᱮ ᱪᱟᱞᱟᱜᱼᱟ᱾ ᱦᱮᱸ ᱛᱚ, ᱚᱱᱠᱟ ᱜᱮ ᱦᱤᱡᱩᱜ ᱯᱮ᱾ ᱱᱚᱸᱰᱮ ᱫᱚ ᱦᱟᱱᱛᱮ ᱱᱟᱛᱮ ᱠᱚ, ᱮᱱ ᱦᱤᱞᱳᱜ ᱫᱚ ᱡᱟᱦᱟᱸ ᱴᱷᱮᱡ ᱦᱚᱭᱛᱳ ᱢᱚᱱᱮ ᱠᱟᱜ ᱢᱮ 2000 ᱴᱟᱠᱟ ᱵᱤᱞ ᱯᱟᱲᱟᱜᱼᱟ ᱮᱢᱱᱤ ᱫᱤᱱ ᱨᱮ, ᱚᱸᱰᱮ ᱫᱚ 1000 ᱴᱟᱠᱟ ᱛᱮ ᱦᱩᱭᱩᱜ ᱛᱟᱢᱟ, ᱚᱱᱠᱟ᱾ ᱦᱮᱸ, ᱚᱱᱟ ᱫᱚ ᱟᱢᱮᱢ ᱞᱟᱹᱭ ᱵᱟᱲᱟᱭᱮᱫᱟ ᱥᱮ, ᱟᱢᱟᱜ ᱟᱸᱡᱚᱢ ᱛᱮᱜᱮ ᱢᱮᱱᱫᱟ, ᱟᱵᱚ ᱫᱚ ᱥᱟᱶᱛᱟ ᱨᱮᱫᱚ ᱠᱤᱪᱷᱩ ᱠᱚᱢᱛᱤ ᱟᱲᱟᱜ ᱠᱚᱣᱟ᱾ ᱦᱮᱸ ᱛᱚ, ᱟᱫᱚ ᱚᱱᱮ ᱛᱚ ᱠᱚᱢ ᱛᱮᱜᱮ ᱛᱚ, ᱟᱢ ᱠᱳᱢᱯᱟᱱᱤᱭᱟᱜ ᱨᱟᱱ ᱦᱟᱛᱟᱣ ᱢᱮ, ᱟᱢ ᱮᱠᱫᱚᱢ ᱡᱟᱹᱛ ᱠᱟᱛᱮ ᱠᱚ ᱟᱲᱟᱜ ᱢᱮᱭᱟ, ᱥᱟᱹᱨᱤ ᱫᱷᱚᱨᱚᱢ ᱜᱚᱫ ᱠᱟᱢᱟ ᱠᱚ᱾ ᱦᱳᱭ ᱥᱮ᱾ ᱱᱚᱣᱟ ᱫᱚ ᱱᱚᱰᱮ ᱡᱟᱦᱟᱸ ᱢᱟᱱᱮ ᱟᱞᱮ ᱞᱮ ᱨᱤᱥᱟᱨᱪ ᱮᱫᱟ, ᱯᱤᱭᱳ ᱵᱚᱰᱤᱭᱟᱜ ᱥᱟᱱᱛᱟᱲ ᱥᱟᱹᱨᱤ ᱫᱷᱚᱨᱚᱢ ᱥᱟᱱᱛᱟᱲ ᱢᱮᱰᱤᱥᱤᱱ, ᱵᱩᱡᱽ ᱫᱟᱢ? ᱦᱮᱸ᱾ ᱢᱟᱱᱮ ᱱᱚᱰᱮ ᱡᱩᱫᱤ ᱱᱤᱛᱚᱜ ᱚᱠᱟ ᱦᱚᱸ ᱠᱚᱢ ᱯᱚᱭᱥᱟ ᱛᱮ ᱵᱟᱝ ᱦᱩᱭᱩᱜ ᱠᱟᱱᱟ, ᱛᱟᱦᱚᱞᱮ ᱱᱚᱣᱟ ᱡᱟᱦᱟᱸ 200 ᱴᱟᱠᱟ ᱠᱟᱛᱮ ᱮᱢᱱᱤ ᱫᱤᱱ ᱞᱮ ᱟᱹᱠᱷᱨᱤᱧ ᱮᱫᱟ ᱥᱮ, ᱢᱤᱫ ᱫᱤᱱ ᱜᱮ ᱥᱩᱡᱳᱜᱽ ᱮᱢᱚᱜ ᱦᱩᱭᱩᱜ ᱠᱟᱱᱟ, ᱨᱳᱵᱵᱟᱨ ᱛᱮ, ᱵᱩᱡᱽ ᱫᱟᱢ? ᱟᱫᱚ ᱚᱱᱟ ᱦᱚᱸ ᱠᱚᱢᱤᱴᱤ ᱫᱚ ᱵᱟᱝ ᱠᱚ ᱩᱯᱩᱫ ᱠᱟᱱ ᱛᱟᱦᱮᱱᱟ᱾ ᱟᱫᱚᱧ ᱢᱮᱱᱫᱟ, ᱛᱟᱦᱚᱞᱮ ᱨᱤᱥᱟᱨᱪ ᱛᱚ ᱤᱧᱟᱹᱜ ᱛᱚ ᱛᱤᱱᱟᱹᱜ ᱦᱚᱲᱤᱧ ᱡᱚᱢ ᱦᱚᱪᱚ ᱫᱟᱲᱮᱭᱟᱠᱚᱣᱟ, ᱛᱚᱵᱮ ᱛᱚ ᱟᱯᱮᱭᱟᱜ, ᱢᱟᱱᱮ ᱟᱯᱮᱭᱟᱜ ᱩᱛᱯᱟᱫᱚᱱ ᱫᱚ ᱟᱯᱮ ᱯᱮ ᱠᱚᱨᱟᱣᱟ᱾ ᱦᱮᱸ, ᱤᱧ ᱫᱚ ᱨᱤᱥᱟᱨᱪ ᱯᱟᱨᱴᱤ ᱠᱟᱹᱱᱟᱹᱧ ᱥᱮ, ᱛᱟᱦᱚᱞᱮ ᱦᱚᱲ ᱰᱷᱮᱨ ᱵᱟᱝ ᱡᱚᱢ ᱦᱚᱪᱚ ᱞᱮᱠᱟ ᱠᱟᱛᱮ, ᱛᱟᱦᱚᱞᱮ ᱨᱳᱵᱵᱟᱨ ᱚᱱᱟ ᱤᱧᱟᱹᱜ ᱠᱟᱛᱷᱟ ᱛᱮ, ᱢᱟᱱᱮ 100 ᱴᱟᱠᱟ ᱠᱟᱛᱮᱫ ᱚᱱᱟ ᱵᱚᱛᱚᱞ ᱡᱟᱦᱟᱸ 200 ᱴᱟᱠᱟ ᱠᱚ ᱦᱟᱛᱟᱣᱟ, ᱚᱱᱟ ᱨᱳᱵᱵᱟᱨ ᱫᱚ 100 ᱴᱟᱠᱟ, ᱢᱟᱱᱮ ᱡᱚᱛᱚ ᱜᱮ ᱮᱱᱦᱤᱞᱳᱜ ᱫᱚ ᱦᱟᱯ ᱠᱟᱛᱮᱫ, ᱵᱩᱡᱽ ᱫᱟᱢ? ᱦᱮᱸ᱾ ᱟᱸᱡᱚᱢ ᱫᱟᱢ ᱥᱮ? ᱦᱮᱸ᱾ ᱢᱮᱱᱫᱟᱹᱧ ᱡᱮ ᱱᱚᱝᱠᱟ ᱜᱮ ᱟᱫᱚ ᱠᱚ ᱢᱤᱛᱟᱹᱧ ᱠᱟᱱᱟ, "ᱢᱟᱥᱮ ᱟᱢ ᱫᱚ ᱱᱚᱝᱠᱟ ᱱᱚᱝᱠᱟ ᱠᱷᱚᱵᱚᱨ ᱡᱮ ᱦᱤᱡᱩᱜ ᱠᱟᱱᱟ, ᱦᱮᱸ᱾ ᱤᱭᱩᱴᱩᱵᱽ ᱨᱮ ᱱᱚᱣᱟ ᱠᱚ ᱠᱟᱹᱴᱤᱡ ᱠᱷᱚᱵᱚᱨ ᱦᱟᱛᱟᱣ ᱛᱟᱵᱚᱱ ᱢᱮ᱾" ᱦᱮᱸ, ᱦᱮᱸ᱾ ᱦᱮᱸ, ᱟᱫᱚᱧ ᱢᱮᱱᱫᱟ, "ᱴᱷᱤᱠ ᱟᱪᱷᱮ, ᱟᱵᱚᱨᱮᱱ ᱜᱚᱢᱠᱮ ᱢᱟᱱᱚᱛ ᱡᱟᱜᱮ ᱢᱮᱱᱟ, ᱟᱵᱚ ᱥᱟᱹᱨᱤ ᱫᱷᱚᱨᱚᱢ ᱜᱟᱶᱛᱟ ᱨᱮᱱ ᱡᱟᱦᱟᱸᱭ ᱢᱮᱱᱟᱭᱟ, ᱟᱵᱚᱨᱮᱱ ᱥᱮᱠᱨᱮᱴᱟᱨᱤ ᱥᱮ ᱡᱟᱦᱟᱸᱭ ᱜᱮ ᱢᱟᱱᱮ, ᱱᱩᱭ ᱱᱚᱝᱠᱟᱧ ᱢᱮᱛᱟ ᱠᱚ ᱠᱟᱱᱟ, ᱦᱮᱸ? ᱦᱮᱸ, ᱦᱮᱸ, ᱦᱮᱸ᱾ ᱟᱵᱚᱨᱮᱱ ᱱᱩᱭ ᱠᱟᱱᱟᱭ, ᱱᱩᱭ ᱱᱚᱝᱠᱟ ᱠᱤᱪᱷᱩ ᱨᱟᱱ ᱯᱷᱟᱱ ᱨᱮᱱᱟᱜ ᱢᱮᱱᱮᱫ ᱛᱟᱦᱮᱱᱟ, ᱟᱫᱚ ᱦᱟᱯᱳᱭ ᱵᱷᱟᱹᱞᱤᱧ ᱠᱩᱠᱞᱤ ᱞᱮᱜᱮ, ᱛᱟᱦᱚᱞᱮᱧ ᱞᱟᱹᱭ ᱟᱯᱮᱭᱟ᱾ ᱦᱮᱸ, ᱦᱮᱸ, ᱦᱮᱸ᱾ ᱟᱫᱚ ᱢᱟᱱᱮ ᱰᱟᱸᱰᱟ ᱠᱷᱚᱡ ᱞᱟᱛᱟᱨ ᱠᱷᱚᱡ ᱠᱟᱱ ᱠᱟᱱᱟᱜ ᱛᱟᱠᱚᱣᱟ᱾ ᱚᱱᱟ ᱠᱚᱫᱚ ᱡᱚᱛᱚ ᱮᱥᱤᱰᱤᱠ ᱯᱷᱚᱨᱢ, ᱢᱟᱱᱮ ᱦᱚᱲᱢᱚ ᱨᱮ ᱥᱴᱳᱨᱮᱡᱽ ᱟᱠᱟᱱᱟ ᱫᱤᱨᱜᱷᱚ ᱫᱤᱱ ᱫᱷᱚᱨᱮ, ᱵᱩᱡᱽ ᱫᱟᱢ? ᱚ, ᱚᱱᱟ ᱠᱚ ᱵᱟᱨᱭᱟ ᱯᱮᱭᱟ ᱢᱮᱱᱟᱜ ᱠᱚᱣᱟ, ᱟᱫᱚ ᱢᱮᱱᱫᱟᱹᱧ, ᱱᱚᱝᱠᱟ ᱚᱱᱠᱟ ᱵᱮᱯᱟᱨ ᱢᱮᱱᱟᱜᱼᱟ, ᱪᱮᱫ ᱛᱮ ᱪᱤᱠᱟᱹᱭᱟ? ᱟᱫᱚᱧ ᱢᱮᱱᱫᱟ, ᱚᱱᱮᱠ ᱚᱱᱮᱠ ᱨᱟᱱ ᱠᱚ ᱡᱚᱢ ᱠᱟᱫᱟ, ᱰᱟᱠᱛᱟᱨ ᱴᱷᱮᱡ ᱠᱚ, ᱢᱟᱱᱮ ᱨᱟᱱ ᱠᱚ ᱡᱚᱢ ᱠᱮᱫᱟ, ᱦᱮᱸ᱾ 10 ᱫᱤᱱ ᱵᱮᱥ ᱠᱚ ᱛᱟᱦᱮᱱᱟ, 15 ᱫᱤᱱ ᱛᱟᱨ ᱥᱮᱭ ᱚᱱᱟ ᱦᱩᱭᱱᱟ᱾ ᱦᱮᱸ᱾ ᱟᱫᱚ ᱚᱱᱟᱛᱮ ᱱᱤᱛᱚᱜ ᱫᱚ ᱜᱟᱯᱟ ᱠᱷᱚᱡ ᱫᱚ ᱟᱞᱮ ᱫᱚ ᱥᱟᱹᱨᱤ ᱫᱷᱚᱨᱚᱢ ᱫᱟᱠᱟ ᱦᱳᱴᱮᱞ ᱞᱮ ᱠᱷᱩᱞᱟᱹᱣ ᱠᱟᱫᱟ᱾ ᱚᱸᱰᱮ 50 ᱴᱟᱠᱟ ᱨᱮᱱᱟᱜ ᱯᱨᱚᱛᱷᱚᱢ ᱪᱤᱠᱤᱛᱥᱟ ᱞᱮ ᱮᱢᱚᱜᱼᱟ, ᱫᱟᱠᱟᱢ ᱡᱚᱢᱟ 50 ᱴᱟᱠᱟ ᱨᱮᱱᱟᱜ᱾ ᱱᱚᱣᱟ ᱠᱚᱫᱚ ᱮᱠᱫᱚᱢ ᱢᱟᱱᱮ ᱱᱤᱛᱚᱜ ᱟᱥᱛᱮ ᱟᱥᱛᱮ ᱞᱮ, ᱱᱮᱥ ᱫᱚ ᱪᱟᱥ ᱦᱚᱸᱞᱮ ᱫᱷᱩᱨᱟᱹᱣ ᱮᱱᱟ, ᱥᱚᱵᱽᱡᱤ ᱪᱟᱥ, ᱦᱩᱲᱩ ᱪᱟᱥ, ᱢᱟᱱᱮ ᱥᱟᱨ ᱵᱤᱥ ᱠᱚᱢ ᱯᱨᱚᱭᱳᱜᱽ ᱦᱩᱭᱩᱜᱼᱟ, ᱵᱚᱨᱚᱝ ᱵᱟᱝ ᱜᱮ᱾ ᱦᱮᱸ᱾ ᱟᱫᱚ ᱚᱱᱟ ᱠᱟᱨᱚᱱ ᱛᱮ ᱦᱚᱲ ᱱᱤᱛᱚᱜ ᱢᱟᱱᱮ ᱯᱳᱞᱴᱨᱤ ᱥᱤᱢ ᱞᱮᱠᱟ ᱵᱚᱱ ᱨᱳᱜᱚᱜ ᱠᱟᱱᱟ, ᱵᱩᱡᱽ ᱫᱟᱢ? ᱚᱱᱟ ᱢᱟ ᱴᱷᱤᱠ ᱜᱮ ᱜᱚᱝᱠᱮ, ᱪᱤᱠᱟᱹᱭᱟᱵᱮᱱ? ᱦᱮᱸ, ᱟᱫᱚ ᱚᱱᱟ ᱠᱚ ᱛᱟᱦᱞᱮ ᱱᱤᱛᱚᱜ ᱟᱫᱚ ᱟᱯᱲᱮ ᱫᱚ ᱚᱱᱟ ᱠᱚᱜᱮᱢ ᱥᱟᱹᱨᱤ ᱫᱷᱚᱨᱚᱢ ᱫᱟ᱾ ᱦᱚᱲ ᱪᱮᱫ ᱛᱮ ᱱᱟᱯᱟᱭ ᱛᱟᱦᱮᱱᱟ, ᱚᱱᱟ ᱜᱮᱛᱚ ᱫᱷᱚᱨᱚᱢ ᱫᱚ᱾ ᱦᱮᱸ? ᱚᱱᱟ ᱢᱟ ᱴᱷᱤᱠ ᱜᱮᱭᱟ, ᱫᱷᱚᱨᱚᱢ ᱫᱚ ᱢᱤᱫᱴᱟᱝ ᱢᱟᱱᱮ ᱟᱯᱱᱟᱨ ᱴᱷᱮᱡ ᱜᱮ ᱢᱮᱱᱟᱜᱼᱟ ᱫᱷᱚᱨᱚᱢ᱾ ᱚ, ᱢᱤᱫᱴᱮᱱ ᱥᱟᱨᱱᱟ ᱫᱷᱚᱨᱚᱢ ᱨᱮᱱ ᱚᱨᱥᱚ ᱯᱮᱥᱮᱱᱴ ᱮ ᱦᱮᱡ ᱞᱮᱱᱟ, ᱵᱩᱡᱽ ᱫᱟᱢ? ᱦᱮᱸ ᱥᱮ? ᱦᱮᱸ᱾ ᱟᱫᱚ ᱩᱱᱠᱩ ᱫᱚ ᱥᱟᱨᱱᱟ ᱢᱟ ᱤᱧ ᱢᱟ ᱵᱟᱠᱚ ᱠᱩᱥᱤᱧᱟ ᱥᱟᱹᱨᱤ ᱫᱷᱚᱨᱚᱢ ᱦᱚᱛᱮᱡ ᱛᱮ᱾ ᱦᱮᱸ᱾ ᱟᱫᱚ ᱱᱚᱝᱠᱟ ᱰᱟᱠᱛᱟᱨ ᱠᱚ ᱢᱮᱛᱟᱭ ᱠᱟᱱᱟ, 40,000 ᱴᱟᱠᱟ ᱚᱨᱥᱚ ᱚᱯᱟᱨᱮᱥᱚᱱ ᱞᱟᱜᱟᱜᱼᱟ, ᱵᱩᱡᱽ ᱫᱟᱢ? ᱦᱮᱸ᱾ ᱛᱟᱦᱞᱮ ᱩᱱᱤ ᱫᱚ ᱨᱮᱸᱜᱮᱡ ᱧᱚᱜ ᱜᱮᱭᱟ ᱦᱚᱲ ᱟᱨ ᱥᱟᱨᱱᱟ ᱫᱷᱚᱨᱚᱢᱮ ᱦᱟᱛᱟᱣ ᱠᱟᱫᱟ᱾ ᱦᱮᱸ᱾ ᱦᱮᱸ᱾ ᱟᱫᱚ ᱛᱟᱦᱞᱮ 40,000 ᱴᱟᱠᱟ ᱢᱟ ᱵᱟᱝ ᱡᱚᱴᱟᱜ ᱠᱟᱱ ᱛᱟᱭᱟ, ᱚᱱᱟ 2-3 ᱦᱟᱡᱟᱨ ᱴᱟᱠᱟ ᱛᱮᱜᱮ ᱩᱱᱤ ᱠᱟᱠᱟᱲ ᱠᱩᱠᱩᱲᱚᱜ ᱠᱟᱱᱟᱭ, ᱟᱨ ᱚᱱᱟ 40,000 ᱴᱟᱠᱟ, ᱢᱟᱱᱮ ᱜᱩᱡᱩᱜ ᱥᱚᱢᱟᱱ᱾ ᱟᱫᱚ ᱢᱮᱱᱫᱟ, ᱵᱟᱹᱵᱩ, ᱢᱮᱱᱫᱟᱭ, "ᱮ ᱜᱚᱝᱠᱮ, ᱧᱩᱛᱩᱢ ᱫᱚ ᱟᱞᱚᱢ ᱯᱨᱚᱪᱟᱨᱤᱧᱟ, ᱦᱮᱸ?" ᱢᱮᱱᱫᱟᱭ, "ᱟᱢ ᱫᱚ ᱫᱷᱚᱨᱚᱢ ᱫᱚ ᱡᱟᱦᱟᱸ ᱠᱟᱱ ᱜᱮ, ᱤᱧ ᱫᱚ ᱚᱱᱟ, ᱟᱢ ᱢᱟᱱᱮ ᱚᱱᱟ ᱥᱟᱹᱨᱤ ᱫᱷᱚᱨᱚᱢ ᱯᱤᱭᱳ ᱵᱩᱱᱤᱭᱟᱹ ᱥᱟᱱᱛᱟᱲ ᱢᱮᱰᱤᱥᱤᱱ ᱛᱮ ᱡᱩᱫᱤᱧ ᱵᱮᱥᱚᱜᱼᱟ, ᱤᱧ ᱫᱚ ᱚᱱᱟ ᱜᱮ ᱥᱟᱹᱨᱤ ᱫᱚ᱾" ᱩᱱᱤ ᱢᱮᱱ ᱩᱛᱟᱹᱨ ᱠᱮᱫᱟ, ᱟᱫᱚ ᱵᱟᱹᱧ ᱯᱨᱚᱪᱟᱨ ᱞᱮᱫᱮᱭᱟ, ᱧᱮᱞ ᱢᱮ ᱟᱲᱟᱜ ᱠᱟᱹᱫᱟᱹᱧ ᱦᱟᱸᱜ᱾ ᱟᱫᱚ ᱚᱨᱥᱚ ᱨᱩᱜᱤᱭ ᱵᱮᱥ ᱮᱱᱟ ᱱᱚᱣᱟ ᱥᱟᱹᱨᱤ ᱫᱷᱚᱨᱚᱢ ᱯᱤᱭᱳ ᱵᱩᱱᱤᱭᱟᱹ ᱥᱟᱱᱛᱟᱲ ᱢᱮᱰᱤᱥᱤᱱ ᱨᱳᱜᱽ ᱛᱮ, ᱟᱫᱚ ᱥᱟᱨᱱᱟ ᱫᱷᱚᱨᱚᱢ ᱛᱮᱫᱚ ᱵᱟᱭ ᱵᱮᱥ ᱞᱮᱱᱟ᱾ ᱚᱱᱟ ᱠᱷᱟᱹᱛᱤᱨ ᱛᱮᱜᱮ ᱤᱧ ᱦᱚᱸ ᱧᱮᱞ ᱵᱟᱲᱟᱭ ᱫᱟᱹᱧ ᱥᱮ, ᱟᱫᱚ ᱠᱚ ᱢᱮᱱᱫᱟ, ᱦᱟᱯᱳᱭ ᱥᱮ, ᱢᱮᱱᱫᱟ, ᱠᱩᱞᱤ ᱠᱩᱠᱟᱨᱮᱢ ᱥᱮ ᱪᱮᱫ ᱞᱮᱠᱟ ᱨᱟᱱᱮ ᱵᱟᱲᱟᱭᱟ, ᱩᱱᱤ ᱴᱷᱤᱠ ᱟᱪᱷᱮ ᱠᱩᱞᱤ ᱛᱟᱵᱚᱱᱟ᱾ ᱨᱟᱱ ᱫᱚ ᱯᱩᱨᱟᱹ ᱮᱠᱫᱚᱢ, ᱟᱵᱚ ᱢᱟᱱᱮ ᱪᱮᱫ ᱤᱧ ᱢᱮᱱᱟ, ᱥᱟᱱᱛᱟᱲ ᱦᱟᱥᱯᱟᱛᱟᱞ ᱜᱮᱵᱚᱱ ᱵᱮᱱᱟᱣ ᱜᱚᱫ ᱫᱟᱲᱮᱭᱟᱜᱼᱟ, ᱚᱱᱠᱟ ᱯᱤᱭᱳ ᱵᱩᱰᱤᱭᱟ ᱥᱟᱱᱛᱟᱲ ᱢᱮᱰᱤᱥᱤᱱ ᱜᱚᱴᱟ ᱵᱩᱨᱩ 950 ᱴᱤ ᱫᱟᱨᱮ ᱞᱮ ᱨᱤᱥᱟᱨᱪ ᱮᱫᱟ, ᱵᱩᱡᱽ ᱫᱟᱢ? ᱦᱮᱸ᱾ ᱟᱯᱮ ᱟᱸᱡᱚᱢ ᱫᱟᱢ ᱥᱮ? ᱦᱮᱸ᱾ ᱢᱤᱫ ᱵᱟᱨ ᱜᱟᱱ ᱫᱚ ᱠᱟᱹᱴᱤᱡ ᱮᱴᱟᱜ ᱥᱮᱫ ᱞᱟᱭᱤᱱ ᱤᱫᱤᱭᱮᱫ ᱛᱟᱞᱟᱝᱟ ᱦᱟᱸᱜ᱾ ᱦᱮᱸ, ᱟᱫᱚ ᱪᱮᱫ ᱞᱮᱠᱟ ᱞᱟᱭᱤᱱ ᱮᱢ ᱤᱫᱤᱭᱟ? ᱴᱨᱮᱱ ᱞᱟᱭᱤᱱ ᱥᱮ ᱵᱟᱥ ᱞᱟᱭᱤᱱ? ᱟᱵᱚᱣᱟᱜ ᱜᱮ᱾ ᱛᱚᱵᱮ ᱯᱟᱨᱤᱜ ᱠᱟᱱᱟ, ᱪᱮᱫ ᱵᱚᱱ ᱪᱤᱠᱟᱹᱭᱟ, ᱪᱮᱫ ᱵᱚᱱ ᱵᱩᱡᱽ ᱵᱟᱹᱧ ᱫᱟᱲᱮᱭᱟᱜ ᱠᱟᱱᱟ ᱤᱧ ᱫᱚ᱾ ᱦᱮᱸ᱾ ᱚᱠᱟᱴᱟᱜ ᱜᱟᱱᱚᱜᱼᱟ, ᱚᱠᱟᱴᱟᱜ ᱵᱟᱝ ᱜᱟᱱᱚᱜᱼᱟ, ᱠᱳᱱᱳ ᱵᱩᱡᱷᱟᱹᱣ ᱜᱮ ᱵᱟᱝ ᱜᱟᱱᱚᱜ ᱠᱟᱱ ᱛᱟᱞᱮᱭᱟ᱾ ᱚᱠᱟᱴᱟᱜ ᱫᱚ ᱟᱞᱮ ᱵᱟᱲᱟᱭ ᱥᱮ, ᱱᱤᱝᱠᱟᱹ ᱦᱚᱸᱞᱮ ᱵᱩᱡᱽ ᱵᱩᱡᱽ ᱛᱮᱞᱮ ᱛᱷᱟᱠᱟᱣ ᱠᱟᱱᱟᱞᱮ᱾ ᱢᱮᱱᱫᱟ, ᱟᱵᱚ ᱫᱚ ᱥᱟᱹᱨᱤ ᱫᱷᱚᱨᱚᱢ ᱦᱚᱲ ᱠᱟᱱᱟ ᱵᱚᱱ, ᱟᱨ ᱟᱵᱚ ᱠᱚ ᱤᱫᱤᱭᱮᱫ ᱵᱚᱱᱟ ᱦᱟᱱᱟ ᱠᱷᱟᱲᱭᱟ, ᱢᱩᱱᱰᱟ, ᱩᱲᱤᱭᱟ, ᱩᱱᱠᱩ ᱥᱮᱫ᱾ ᱦᱮᱸ᱾ ᱱᱚᱣᱟ ᱠᱤ ᱵᱟᱝ ᱜᱟᱱᱚᱜ ᱠᱟᱱᱟ? ᱫᱚᱢᱮ ᱞᱮ ᱪᱤᱱᱛᱟᱹ ᱵᱟᱲᱟᱭᱟ, ᱢᱟᱱᱮ ᱡᱚᱛᱚ ᱜᱮᱞᱮ ᱜᱚᱵᱮᱥᱚᱱᱟ, ᱢᱟᱱᱮ ᱤᱭᱟᱹ ᱵᱟᱲᱟᱭᱟᱞᱮ, ᱜᱟᱞᱢᱟᱨᱟᱣ ᱵᱟᱲᱟᱭᱟᱞᱮ᱾ ᱦᱮᱸ, ᱦᱮᱸ᱾ ᱟᱵᱚ ᱫᱚ ᱥᱟᱱᱛᱟᱲ ᱠᱟᱱᱟ, ᱠᱷᱟᱥ ᱥᱟᱱᱛᱟᱲ ᱠᱟᱱᱟ ᱵᱚᱱ, ᱡᱟᱦᱮᱨ ᱨᱮᱵᱚᱱ ᱵᱚᱸᱜᱟᱜᱼᱟ᱾ ᱦᱮᱸ, ᱦᱮᱸ, ᱦᱮᱸ᱾ ᱛᱟᱦᱚᱞᱮ ᱟᱨ ᱟᱵᱚ ᱠᱚ ᱤᱫᱤᱭᱮᱫ ᱵᱚᱱᱟ ᱦᱟᱱᱠᱩ ᱛᱩᱞᱩᱡ, ᱛᱚ ᱟᱵᱚ ᱫᱚ ᱪᱮᱫ ᱵᱚᱱ ᱪᱤᱠᱟᱹᱭᱟ ᱢᱮᱱ ᱢᱮᱥᱮ? ᱥᱟᱨᱱᱟ ᱫᱷᱚᱨᱚᱢ, ᱥᱟᱨᱱᱟ, ᱴᱷᱤᱠ ᱟᱪᱷᱮ, ᱥᱟᱨᱱᱟ ᱫᱷᱚᱨᱚᱢ ᱫᱚ ᱟᱠᱚ ᱦᱚᱸᱠᱚ ᱧᱟᱢ ᱦᱚᱪᱚᱣᱟᱜ, ᱟᱵᱚ ᱦᱚᱸᱵᱚᱱ ᱧᱟᱢ ᱫᱟᱲᱮᱭᱟᱜᱼᱟ, ᱚᱱᱟ ᱫᱚ ᱟᱞᱟᱫᱟ ᱵᱮᱯᱟᱨ ᱠᱟᱱᱟ᱾ ᱦᱮᱸ, ᱛᱚ ᱵᱟᱠᱷᱟᱡ ᱟᱵᱚ ᱡᱮᱢᱚᱱ ᱥᱟᱱᱛᱟᱲ ᱵᱷᱟᱥᱟ ᱵᱚᱱ ᱧᱟᱢ ᱠᱟᱫᱟ, ᱩᱱᱠᱩ ᱢᱩᱱᱰᱟᱹ ᱵᱷᱟᱥᱟ, ᱥᱚᱵᱚᱨ ᱵᱷᱟᱥᱟ, ᱚᱥᱩᱨ ᱵᱷᱟᱥᱟ, ᱵᱳᱭᱜᱟ ᱵᱷᱟᱥᱟ, ᱦᱳ ᱵᱷᱟᱥᱟ ᱠᱚ ᱧᱟᱢ ᱫᱟᱲᱮᱭᱟᱜᱼᱟ, ᱟᱯᱚᱛᱛᱤ ᱵᱟᱹᱱᱩᱜᱼᱟ᱾ ᱦᱮᱸ᱾ ᱥᱮᱨᱚᱠᱚᱢ ᱜᱮ ᱟᱵᱚ ᱤᱭᱩᱴᱩᱵᱽ ᱞᱮ ᱧᱮᱞᱟ ᱥᱮ, ᱟᱞᱮ ᱟᱢᱟᱜ ᱤᱭᱩᱴᱩᱵᱽ ᱞᱮ ᱧᱮᱞᱟ ᱥᱮ? ᱦᱮᱸ, ᱦᱮᱸ᱾ ᱢᱚᱴᱟᱢᱩᱴᱤ ᱯᱟᱸᱪ ᱪᱷᱚ ᱡᱚᱱ ᱞᱮ ᱛᱟᱦᱮᱱᱟ, 10 ᱡᱚᱱᱟ ᱠᱚᱲᱟ ᱜᱤᱫᱽᱨᱟᱹ ᱞᱮ ᱛᱟᱦᱮᱱᱟᱞᱮ᱾ ᱦᱮᱸ᱾ ᱧᱮᱞ ᱵᱟᱲᱟᱭᱟᱞᱮ, ᱟᱫᱚ ᱢᱮᱱᱫᱟ ᱠᱚ ᱢᱤᱫ ᱫᱤᱱ ᱯᱷᱳᱱ ᱟᱭᱟ, ᱟᱫᱚ ᱱᱤᱛᱚᱜ ᱫᱚ ᱤᱧ ᱫᱚ ᱤᱠᱟᱹᱭ ᱜᱤᱭᱟᱹᱧ ᱦᱟᱸᱜ, ᱦᱮᱸ᱾ ᱟᱫᱚ ᱢᱤᱫ ᱫᱤᱱ ᱯᱷᱳᱱ ᱟᱭᱟ, ᱩᱱᱤ ᱵᱷᱟᱹᱞᱤ ᱜᱮᱵᱚᱱ ᱠᱩᱠᱞᱤᱭᱮᱭᱟ ᱵᱚᱱ ᱜᱚᱝᱠᱮ ᱟᱵᱚᱨᱮᱱ᱾ ᱦᱮᱸ᱾ ᱦᱮᱸ᱾ ᱱᱚᱣᱟ ᱠᱷᱚᱱ ᱱᱚᱣᱟ ᱫᱚ ᱪᱮᱫ ᱠᱟᱱᱟ, ᱱᱚᱣᱟ ᱠᱷᱚᱱ ᱱᱚᱣᱟ ᱪᱮᱫ, A to Z ᱞᱮ ᱠᱩᱞᱤ ᱢᱮᱭᱟ᱾ ᱟᱫᱚ ᱩᱱᱠᱩ ᱠᱚ ᱢᱮᱱ ᱫᱟᱠᱚ, ᱵᱷᱟᱹᱜᱤ ᱠᱩᱞᱤᱭᱮᱭᱟ ᱵᱚᱱ, ᱛᱟᱨᱛᱮ ᱱᱚᱣᱟ ᱟᱵᱚ ᱢᱟᱱᱮ ᱩᱱᱠᱩ ᱫᱚ ᱯᱷᱟᱭᱴᱟᱨ ᱜᱨᱩᱯ ᱛᱮᱵᱚᱱ ᱢᱮᱥᱟᱜ ᱠᱷᱟᱡ ᱵᱚᱱ ᱢᱮᱱ ᱫᱟᱠᱚ᱾ ᱢᱮᱱᱫᱟᱢ, ᱟᱵᱚ ᱦᱚᱸ ᱧᱩᱛᱩᱢ ᱵᱚᱱ ᱮᱢᱟᱜᱼᱟ, ᱟᱞᱮ ᱯᱷᱟᱭᱴᱟᱨ ᱜᱨᱩᱯ ᱠᱟᱱᱟᱞᱮ᱾ ᱦᱮᱸ, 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 ᱦᱮᱸ᱾ ᱮᱠᱫᱚᱢ᱾ ᱟᱫᱚ ᱚᱱᱠᱟ ᱜᱟᱞᱢᱟᱨᱟᱣ ᱦᱩᱭᱩᱜ ᱠᱟᱱᱟ, ᱜᱟᱞᱢᱟᱨᱟᱣ ᱫᱚ᱾ ᱟᱫᱚ ᱱᱚᱰᱮ ᱫᱚ ᱦᱩᱭᱩᱜ ᱠᱟᱱᱟ, ᱱᱚᱰᱮᱱᱟᱜ ᱯᱷᱟᱭᱴᱟᱨ ᱜᱨᱩᱯ ᱫᱚ ᱦᱩᱭᱩᱜ ᱠᱟᱱᱟ ᱥᱟᱹᱨᱤ ᱫᱷᱚᱨᱚᱢ ᱦᱚᱲᱢᱚ ᱴᱷᱤᱠ ᱨᱮᱱᱟᱜ ᱯᱷᱟᱭᱴᱟᱨ ᱜᱨᱩᱯ ᱯᱳᱭᱞᱳ᱾ ᱢᱟᱱᱮ ᱢᱚᱡᱽ ᱛᱮ, ᱛᱟᱨᱯᱚᱨᱮ ᱥᱚᱢᱟᱡᱽ ᱵᱚᱱ ᱴᱷᱤᱠᱟ, ᱡᱟᱹᱛᱤ ᱵᱚᱱ ᱴᱷᱤᱠᱟ, ᱫᱷᱚᱨᱚᱢ ᱵᱚᱱ ᱴᱷᱤᱠᱟ᱾ ᱟᱢᱟᱜ ᱦᱚᱲᱢᱚ ᱜᱮ ᱵᱟᱝ ᱴᱷᱤᱠ ᱛᱟᱦᱮᱸ ᱞᱮᱱᱠᱷᱟᱱ ᱫᱚ ᱚᱠᱟᱨᱮᱢ ᱥᱟᱹᱨᱤ ᱫᱷᱚᱨᱚᱢ ᱯᱷᱟᱭᱴᱟᱨᱟᱢ, ᱵᱩᱡᱽ ᱫᱟᱢ? ᱵᱟᱝ, ᱟᱫᱚ ᱠᱚ ᱢᱮᱱᱫᱟ ᱟᱵᱚ ᱫᱚ ᱢᱟᱱᱮ ᱫᱷᱚᱨᱚᱢ ᱱᱤᱭᱮ ᱯᱷᱟᱭᱴᱟᱨ ᱜᱨᱩᱯ ᱢᱮᱱᱟᱜᱼᱟ ᱢᱮᱱᱫᱟ ᱠᱚ᱾ ᱦᱮᱸ, ᱟᱫᱚ ᱫᱷᱚᱨᱚᱢ ᱱᱤᱭᱮ ᱢᱟ ᱯᱷᱟᱭᱴᱟᱨ ᱪᱟᱞᱟᱜ ᱠᱟᱱ ᱜᱮᱭᱟ ᱛᱚ ᱫᱤᱱᱟᱹᱢ᱾ ᱱᱚᱜᱼᱚᱭ ᱜᱟᱯᱟ ᱠᱷᱚᱡ ᱛᱚ ᱱᱚᱰᱮ ᱥᱟᱹᱨᱤ ᱫᱷᱚᱨᱚᱢ ᱫᱟᱠᱟ ᱫᱚᱠᱟᱱ, ᱨᱟᱱ ᱫᱚᱠᱟᱱ, ᱱᱚᱰᱮ ᱡᱚᱛᱚ ᱜᱮ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ, ᱥᱟᱹᱨᱤ ᱫᱷᱚᱨᱚᱢ ᱦᱟᱹᱠᱩ ᱪᱟᱥ, ᱥᱟᱹᱨᱤ ᱫᱷᱚᱨᱚᱢ ᱪᱟᱥᱵᱟᱥ, ᱢᱟᱱᱮ ᱡᱚᱛᱚ ᱜᱮᱞᱮ ᱥᱟᱹᱨᱤ ᱫᱷᱚᱨᱚᱢ ᱫᱟ ᱱᱚᱰᱮ᱾ ᱦᱮᱸ᱾ ᱟᱫᱚ ᱱᱚᱰᱮ ᱫᱚ ᱮᱲᱮ ᱫᱷᱚᱨᱚᱢ ᱜᱮ ᱵᱟᱹᱱᱩᱜᱼᱟ ᱱᱚᱰᱮ᱾ ᱚᱱᱟ ᱢᱟ ᱴᱷᱤᱠ ᱜᱮᱭᱟ᱾ ᱟᱫᱚ ᱥᱟᱱᱛᱟᱲ ᱞᱮᱠᱟ ᱠᱟᱛᱮᱫ, ᱵᱩᱡᱽ ᱫᱟᱢ? ᱥᱟᱱᱛᱟᱲ ᱫᱚ ᱥᱟᱱᱛᱟᱲ ᱜᱮᱢ ᱢᱮᱛᱟᱭᱟ ᱥᱮ? ᱦᱮᱸ᱾ ᱟᱫᱚ ᱱᱚᱰᱮ ᱱᱚᱜᱼᱚᱭ ᱡᱮ ᱟᱵᱚ, ᱟᱨ ᱢᱤᱫᱴᱟᱝ, ᱱᱚᱜᱼᱚᱭ ᱡᱮ ᱟᱵᱚ ᱢᱤᱫ ᱫᱤᱱ ᱢᱤᱫᱴᱟᱝ ᱟᱸᱡᱚᱢ ᱠᱮᱫᱟ ᱡᱮ, ᱢᱤᱫ ᱫᱤᱱᱮ ᱢᱮᱱᱫᱟ ᱡᱮ ᱫᱤᱠᱩ ᱛᱩᱞᱩᱡ ᱤᱧ ᱢᱤᱫᱴᱟᱝ, ᱢᱟᱱᱮ ᱪᱮᱫ ᱞᱮᱠᱟᱧ ᱟᱸᱡᱚᱢ ᱠᱮᱫᱟ ᱤᱭᱩᱴᱩᱵᱽ ᱨᱮ, ᱚᱠᱚᱭᱟᱜ ᱤᱭᱩᱴᱩᱵᱽ ᱨᱮᱱᱟᱜ ᱫᱚᱧ ᱵᱟᱲᱟᱭᱟ ᱩᱱᱟᱹᱜ ᱫᱚ ᱦᱟᱸᱜ, ᱢᱟᱱᱮ ᱤᱭᱩᱴᱩᱵᱽ ᱢᱤᱫᱴᱮᱱ ᱧᱮᱞ ᱠᱮᱫᱟ᱾ ᱦᱮᱸ, ᱦᱮᱸ᱾ ᱢᱮᱱᱫᱟᱭ ᱫᱤᱠᱩ ᱛᱩᱞᱩᱡ ᱢᱤᱫᱴᱟᱝ ᱵᱟᱹᱦᱩᱲᱤᱭᱟ ᱥᱮ ᱚᱠᱚᱭ ᱟᱺᱜᱤᱨ ᱮᱱᱟ ᱥᱟᱵ ᱢᱮ, ᱠᱚᱛᱷᱟ ᱚᱱᱠᱟ ᱠᱚ ᱢᱟᱱᱮ ᱯᱨᱚᱥᱱᱚ ᱦᱤᱡᱩᱜ ᱠᱟᱱᱟ᱾ ᱦᱮᱸ, ᱦᱮᱸ, ᱦᱮᱸ᱾ ᱯᱩᱨᱟᱹ ᱵᱟᱹᱧ ᱫᱤᱥᱟᱹ ᱫᱟᱲᱮᱭᱟᱜ ᱠᱟᱱᱟ᱾ ᱦᱮᱸ᱾ ᱟᱫᱚ ᱪᱮᱫ ᱞᱮᱠᱟ ᱵᱚᱱ ᱞᱟᱲᱟᱭᱟ? ᱟᱫᱚᱧ ᱢᱮᱱᱫᱟ, ᱴᱷᱤᱠ ᱟᱪᱷᱮ, ᱥᱟᱱᱛᱟᱲ ᱥᱚᱢᱟᱡᱽ ᱫᱚ ᱟᱵᱚᱣᱟᱜ ᱢᱮᱱᱟᱜ ᱛᱟᱵᱚᱱᱟ ᱡᱚᱜᱽ ᱢᱟᱹᱡᱷᱤ, ᱢᱟᱹᱡᱷᱤ, ᱪᱟᱨ ᱢᱟᱹᱡᱷᱤ, ᱱᱚ ᱢᱟᱹᱡᱷᱤ, ᱱᱚ ᱢᱚᱦᱚᱞ, 10 ᱢᱚᱦᱚᱞ, ᱱᱚᱣᱟ ᱵᱚᱱ ᱧᱮᱞᱟ ᱥᱟᱱᱛᱟᱲ ᱛᱩᱞᱩᱡ ᱠᱷᱟᱱ ᱫᱚ᱾ ᱟᱨ ᱫᱤᱠᱩ ᱛᱩᱞᱩᱡ ᱫᱤᱠᱩ ᱞᱮᱠᱟ ᱵᱚᱱ ᱞᱟᱲᱟᱭᱟ᱾ ᱦᱮᱸ, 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 ᱦᱮᱸ᱾ ᱫᱤᱠᱩᱣᱟᱜ ᱡᱟᱦᱟᱸ ᱠᱟᱱᱟ ᱨᱤᱛᱤ, ᱚᱱᱟ ᱫᱤᱠᱩ ᱛᱩᱞᱩᱡ ᱫᱤᱠᱩ ᱞᱮᱠᱟ ᱵᱚᱱ ᱞᱟᱲᱟᱭᱟ᱾ ᱦᱮᱸ, ᱦᱮᱸ, ᱦᱮᱸ᱾ ᱫᱤᱠᱩᱣᱟᱜ ᱫᱚ ᱪᱟᱞᱟᱜ ᱠᱮᱥ ᱢᱟᱢᱞᱟ, ᱟᱵᱚ ᱫᱚ ᱟᱵᱚ ᱴᱷᱮᱱ ᱜᱮ ᱠᱮᱥ ᱢᱮᱱᱟᱜᱼᱟ, ᱢᱟᱢᱞᱟ ᱢᱮᱱᱟᱜᱼᱟ, ᱟᱵᱚ ᱱᱚ ᱢᱚᱦᱚᱞ ᱫᱷᱟᱹᱨᱤᱡ ᱢᱮᱱᱟᱜ ᱛᱟᱵᱚᱱᱟ ᱟᱵᱚᱣᱟᱜ ᱫᱚ᱾ ᱦᱮᱸ, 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 ᱦᱮᱸ᱾ ᱡᱚᱠᱷᱚᱱ ᱵᱟᱵᱚᱱ ᱫᱟᱲᱮᱭᱟᱜ, ᱛᱚᱠᱷᱚᱱ ᱫᱚ ᱟᱵᱚ ᱫᱚ ᱯᱚᱨᱮ ᱵᱚᱱ ᱟᱵᱚ ᱢᱚᱪᱟ ᱵᱚᱱ ᱦᱟᱛᱟᱭᱟ ᱛᱚ ᱟᱭᱤᱱ᱾ ᱦᱮᱸ, ᱦᱮᱸ, ᱦᱮᱸ᱾ ᱟᱞᱮ ᱫᱚ ᱱᱚ ᱢᱚᱦᱚᱞ ᱨᱮ ᱵᱟᱞᱮ ᱫᱟᱲᱮᱭᱟᱫᱟ, ᱪᱮᱫ ᱵᱚ ᱪᱤᱠᱟᱹᱭᱟ ᱱᱤᱛᱚᱜ ᱫᱚ ᱟᱵᱚ ᱫᱚ? ᱦᱮᱸ, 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 ᱦᱮᱸ᱾ ᱚᱱᱮ ᱢᱤᱫᱴᱟᱝ ᱤᱭᱩᱴᱩᱵᱽ ᱨᱤᱧ ᱧᱮᱞ ᱮᱫᱟ, ᱟᱫᱚ ᱩᱱᱤ ᱯᱩᱨᱟᱹ ᱛᱮᱠᱷᱲᱟᱭ ᱠᱟᱱᱟ, ᱚᱠᱚᱭ ᱪᱚᱝ ᱢᱟᱱᱮ ᱜᱚᱞᱯᱷᱚᱜ ᱠᱟᱱᱟ, ᱪᱮᱫ ᱵᱚᱱ ᱪᱤᱠᱟᱹᱭᱟ, ᱚᱱᱠᱟ ᱤᱧ ᱢᱟᱱᱮ ᱟᱸᱡᱚᱢ ᱫᱟᱹᱧ ᱚᱱᱟᱴᱟᱜ, ᱯᱩᱨᱟᱹ ᱫᱤᱥᱟᱹ ᱫᱚ ᱵᱟᱝ ᱦᱮᱡ ᱠᱟᱱᱟ, ᱵᱩᱡᱽ ᱫᱟᱢ? ᱦᱮᱸ᱾ ᱩᱱᱤ ᱩᱛᱛᱚᱨ ᱵᱟᱭ ᱮᱢ ᱫᱟᱲᱮᱭᱟᱭ ᱠᱟᱱᱟ, ᱡᱮ ᱩᱱᱤ ᱠᱚᱲᱟᱴᱟᱜ ᱦᱚᱸ, ᱡᱟᱦᱟᱸᱭ ᱩᱱᱤ ᱯᱨᱚᱥᱱᱚᱭ ᱩᱱᱤ᱾ ᱴᱷᱤᱠ ᱜᱮᱭᱟ, ᱫᱤᱠᱩ ᱛᱩᱞᱩᱡ ᱵᱚᱱ ᱞᱟᱲᱟᱭᱟ, ᱫᱤᱠᱩᱣᱟᱜ ᱡᱮᱢᱚᱱ ᱨᱟᱡᱽᱱᱤᱛᱤ, ᱚᱱᱠᱟ ᱨᱟᱡᱽᱱᱤᱛᱤ ᱟᱵᱚ ᱱᱚᱣᱟ ᱠᱮᱥ ᱛᱩᱞᱩᱡ ᱵᱚᱱ ᱞᱟᱲᱟᱭᱟ᱾ ᱦᱮᱸ, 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 ᱦᱮᱸ᱾ ᱥᱚᱢᱟᱡᱽ ᱨᱮᱵᱚᱱ ᱧᱮᱞᱟ᱾ ᱦᱮᱸ, ᱦᱮᱸ, ᱦᱮᱸ᱾ ᱥᱟᱱᱛᱟᱲᱟᱜ ᱥᱚᱢᱟᱡᱽ ᱫᱚ ᱥᱟᱱᱛᱟᱲ ᱥᱚᱢᱟᱡᱽ ᱨᱮᱵᱚᱱ ᱧᱮᱞᱟ᱾ ᱦᱮᱸ, ᱦᱮᱸ, ᱦᱮᱸ᱾ ᱫᱤᱠᱩ ᱛᱩᱞᱩᱡ ᱡᱩᱫᱤ ᱦᱩᱭᱩᱜᱼᱟ ᱠᱟᱭᱡᱟ ᱠᱟᱯᱷᱟᱨᱤ, ᱦᱮᱸ, ᱦᱮᱸ, ᱦᱮᱸ᱾ ᱞᱟᱭᱤᱱ ᱛᱮᱵᱚᱱ ᱪᱟᱞᱟᱜᱼᱟ ᱩᱱ ᱨᱮᱫᱚ᱾ ᱦᱮᱸ᱾ ᱛᱮᱦᱮᱧ ᱡᱩᱫᱤ ᱟᱵᱚᱨᱮᱱ ᱫᱤᱠᱩ ᱢᱤᱫᱴᱟᱝ ᱜᱚᱡ ᱠᱮᱫᱮᱭᱟ, ᱫᱟᱞ ᱠᱮᱫᱮᱭᱟ, ᱢᱤᱫᱴᱟᱝ ᱫᱤᱠᱩ, ᱢᱤᱫᱴᱟᱝ ᱟᱵᱚ ᱥᱟᱱᱛᱟᱲ, ᱛᱚ ᱠᱮᱥ ᱢᱟᱢᱞᱟᱭᱟᱵᱚᱱ᱾ ᱦᱮᱸ, ᱦᱮᱸ, ᱦᱮᱸ᱾ ᱥᱟᱱᱛᱟᱲᱤᱭᱟᱜ ᱛᱚ ᱵᱟᱝ ᱪᱟᱞᱟᱜᱼᱟ ᱥᱮ, ᱥᱟᱱᱛᱟᱲᱤᱭᱟᱜ ᱚᱱᱟ ᱫᱚ, ᱥᱟᱱᱛᱟᱲᱤᱭᱟᱜ ᱚᱱᱟ ᱟᱵᱚᱣᱟᱜ ᱥᱟᱶᱛᱟ ᱨᱮᱱᱟᱜ ᱚᱱᱟ ᱡᱟᱦᱟᱸ ᱟᱵᱚᱣᱟᱜ ᱢᱟᱹᱡᱷᱤ ᱤᱭᱟᱹ ᱠᱚ, ᱚᱱᱟ ᱠᱚᱫᱚ ᱵᱟᱝ ᱪᱟᱞᱟᱜᱼᱟ ᱥᱮ ᱩᱱ ᱨᱮᱫᱚ᱾ ᱚᱱᱟ ᱟᱵᱚ ᱠᱮᱥ ᱨᱮ ᱪᱟᱞᱟᱜ ᱦᱩᱭᱩᱜ ᱛᱟᱵᱚᱱᱟ᱾ ᱦᱮᱸ, ᱦᱮᱸ, ᱦᱮᱸ᱾ ᱩᱱᱠᱩ ᱥᱚᱢᱟᱡᱽ ᱨᱮᱫᱚ᱾ ᱟᱨ ᱥᱟᱱᱛᱟᱲ ᱥᱚᱢᱟᱡᱽ ᱞᱮᱠᱟ, ᱥᱟᱱᱛᱟᱲ ᱥᱚᱢᱟᱡᱽ ᱫᱚ ᱥᱟᱱᱛᱟᱲ ᱞᱮᱠᱟ ᱜᱟᱞᱢᱟᱨᱟᱣ ᱦᱩᱭᱩᱜᱼᱟ᱾ ᱚᱱᱟ ᱛᱮᱜᱮ ᱱᱤᱛᱚᱜ ᱫᱚ ᱱᱚᱰᱮ ᱥᱟᱱᱛᱟᱲ ᱥᱚᱢᱟᱡᱟᱜ ᱥᱟᱹᱨᱤ ᱫᱷᱚᱨᱚᱢ ᱯᱷᱟᱭᱴᱟᱨ ᱜᱨᱩᱯ, ᱵᱩᱡᱽ ᱫᱟᱢ? ᱦᱮᱸ᱾ ᱦᱮᱸ, ᱟᱫᱚ ᱫᱤᱠᱩ ᱛᱩᱞᱩᱡ ᱞᱟᱲᱟᱭ ᱢᱟᱱᱮ ᱫᱤᱠᱩ ᱞᱮᱠᱟ ᱟᱢ ᱫᱚ ᱪᱟᱞᱟᱜ ᱦᱩᱭᱩᱜ ᱛᱟᱢᱟ᱾ ᱦᱮᱸ, ᱦᱮᱸ᱾ ᱟᱨ ᱥᱟᱱᱛᱟᱲ ᱛᱩᱞᱩᱡ ᱞᱟᱲᱦᱟᱭ ᱡᱩᱫᱤ ᱞᱟᱲᱦᱟᱭ ᱛᱮ ᱠᱟᱯᱨᱟᱭ ᱦᱩᱭᱩᱜᱼᱟ, ᱛᱚ ᱟᱵᱚ ᱫᱚ ᱞᱟᱲᱦᱟᱭ, ᱡᱮᱢᱚᱱ ᱤᱧ ᱟᱨ ᱟᱢ ᱞᱟᱝ ᱞᱟᱲᱦᱟᱭᱮᱱᱟ ᱞᱟᱝ᱾ ᱦᱮᱸ, ᱦᱮᱸ, ᱦᱮᱸ᱾ ᱪᱮᱫ ᱱᱤᱭᱟᱹ ᱟᱵᱚ ᱫᱚ ᱡᱚᱜᱽ ᱢᱟᱹᱡᱷᱤᱢ ᱞᱟᱹᱭᱟ, ᱟᱹᱞᱤᱧ ᱠᱟᱯᱷᱟᱨᱤ ᱠᱟᱱᱟ, ᱠᱟᱜᱚᱡᱽ ᱥᱟᱞᱟ ᱜᱚᱴᱟ ᱠᱟᱛᱟ ᱞᱤᱧ ᱢᱮ᱾ ᱦᱮᱸ, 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 ᱦᱮᱸ᱾ ᱦᱮᱸ, ᱵᱟᱭ ᱫᱟᱲᱮᱭᱟᱫᱟ, ᱦᱟᱹᱱᱤ ᱟᱨ ᱦᱚᱦᱚ ᱟᱫᱮᱭᱟ᱾ ᱦᱮᱸ, ᱟᱨ ᱟᱵᱚᱣᱟᱜ ᱫᱚ ᱢᱮᱱᱟᱜᱼᱟ, ᱢᱤᱫ ᱫᱷᱟᱣ, ᱵᱟᱨ ᱫᱷᱟᱣ, ᱯᱮ ᱫᱷᱟᱣ, ᱯᱩᱱ ᱫᱷᱟᱣ ᱢᱮᱱᱟᱜ ᱛᱟᱢᱟ ᱟᱵᱚᱣᱟᱜ ᱦᱚᱸ᱾ ᱦᱮᱸ, ᱦᱮᱸ, ᱦᱮᱸ᱾ ᱢᱮᱱᱟᱜ ᱛᱟᱵᱚᱱᱟ ᱥᱮ? ᱦᱮᱸ, ᱦᱮᱸ, ᱦᱮᱸ᱾ ᱚᱠᱚᱭ ᱠᱚᱫᱚ ᱡᱚᱵᱟᱵ ᱵᱟᱝᱠᱚ ᱮᱢ ᱫᱟᱲᱮᱭᱟᱠᱚ ᱠᱟᱱᱟ, ᱮᱢᱚᱱ ᱠᱚ ᱮᱢᱟ ᱯᱚᱥᱚᱵ ᱡᱚᱵᱟᱵ ᱵᱟᱝᱠᱚ ᱮᱢ ᱫᱟᱲᱮᱭᱟᱜ ᱠᱟᱱᱟ᱾ ᱵᱟᱝ᱾ ᱫᱤᱠᱩ ᱞᱟᱲᱦᱟᱭ ᱠᱷᱟᱱ ᱫᱚ ᱫᱤᱠᱩ ᱞᱮᱠᱟ ᱪᱟᱞᱟᱜ ᱦᱩᱭᱩᱜᱼᱟ᱾ ᱦᱮᱸ, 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 ᱦᱮᱸ᱾ ᱫᱤᱠᱩ ᱛᱩᱞᱩᱡ ᱡᱩᱫᱤ ᱟᱢ ᱞᱟᱲᱦᱟᱭᱟᱢ, ᱦᱮᱸ, ᱦᱮᱸ, ᱦᱮᱸ᱾ ᱫᱤᱠᱩᱣᱟᱜ ᱡᱟᱦᱟᱸ ᱨᱤᱛᱤ ᱱᱤᱛᱤ ᱛᱮᱜᱮ, ᱫᱤᱠᱩ ᱞᱮᱠᱟ ᱟᱢ ᱦᱚᱸ ᱪᱟᱞᱟᱜ ᱦᱩᱭᱩᱜ ᱛᱟᱢᱟ᱾ ᱦᱮᱸ, ᱦᱮᱸ, ᱦᱮᱸ᱾ ᱥᱟᱱᱛᱟᱲ ᱞᱮᱠᱟ ᱫᱚ ᱵᱟᱹᱧ ᱞᱟᱲᱦᱟᱭᱟ ᱩᱱ ᱨᱮᱫᱚ ᱤᱧ ᱫᱚ᱾ ᱵᱟᱝ᱾ ᱩᱱ ᱫᱚ ᱥᱟᱱᱛᱟᱲ ᱥᱚᱢᱟᱡᱽ ᱫᱚ ᱥᱟᱱᱛᱟᱲ ᱞᱮᱠᱟᱧ ᱞᱟᱲᱦᱟᱭᱟ᱾ ᱦᱮᱸ, ᱦᱮᱸ, ᱦᱮᱸ᱾ ᱞᱮᱠᱤᱱ ᱫᱤᱠᱩ ᱛᱩᱞᱩᱡ ᱞᱟᱲᱦᱟᱭ ᱫᱚ ᱫᱤᱠᱩ ᱞᱮᱠᱟ ᱞᱟᱲᱦᱟᱭ ᱦᱩᱭᱩᱜ ᱛᱤᱧᱟᱹ ᱤᱧ ᱫᱚ᱾ ᱦᱮᱸ, ᱦᱮᱸ᱾ ᱩᱱ ᱫᱚ ᱠᱳᱨᱴ ᱠᱟᱪᱷᱟᱨᱤ ᱪᱟᱞᱟᱜ ᱦᱩᱭᱩᱜ ᱛᱤᱧᱟᱹ, ᱢᱟᱢᱞᱟ ᱦᱩᱭᱩᱜ ᱛᱤᱧᱟᱹ᱾ ᱦᱮᱸ, ᱦᱮᱸ, ᱦᱮᱸ᱾ ᱛᱚ ᱤᱱᱟᱹ ᱠᱚᱜᱮ ᱢᱟᱱᱮ ᱠᱤᱪᱷᱩ ᱜᱟᱱ ᱢᱟᱱᱮ ᱮᱢᱚᱱ ᱮᱢᱚᱱ ᱡᱟᱭᱜᱟ ᱠᱚ ᱢᱟᱱᱮ ᱛᱟᱲᱟᱜ ᱢᱟ ᱵᱷᱤᱰᱤᱭᱳ ᱠᱚ ᱚᱰᱚᱠ ᱮᱫᱟ ᱥᱮ, ᱵᱩᱡᱽ ᱵᱩᱡᱽ ᱛᱮ ᱟᱞᱮ ᱢᱟᱱᱮ ᱱᱤᱝᱠᱟ ᱦᱚᱸᱞᱮ ᱵᱩᱡᱽ ᱵᱩᱡᱽ ᱛᱮᱞᱮ ᱞᱟᱸᱜᱟ ᱪᱟᱵᱟ ᱟᱠᱟᱱᱟ᱾ ᱚᱱᱟᱛᱮ ᱜᱩᱨᱩ ᱫᱚᱨᱠᱟᱨᱟᱜᱼᱟ, ᱜᱩᱨᱩ᱾ ᱦᱮᱸ᱾ ᱠᱟᱱᱟ ᱦᱳᱠ, ᱠᱷᱚᱲᱟ ᱦᱳᱠ, ᱡᱟᱦᱟᱸᱭ ᱢᱟᱹᱱᱢᱤ ᱨᱮᱱ ᱜᱩᱨᱩ ᱵᱟᱠᱚ ᱛᱟᱦᱮᱱᱟ, ᱩᱱᱤ ᱫᱚ ᱵᱩᱡᱽ ᱵᱩᱡᱽ ᱛᱮ ᱞᱟᱸᱜᱟᱜᱼᱟ᱾ ᱦᱮᱸ? ᱦᱮᱸ᱾ ᱠᱟᱨᱚᱱ ᱚᱠᱟᱴᱟᱜ ᱮ ᱵᱩᱡᱟ? ᱤᱛᱤᱦᱟᱥ ᱥᱟᱵᱡᱮᱠᱴ ᱨᱮᱱᱟᱜ ᱮ ᱵᱩᱡᱟ, ᱥᱮ ᱵᱷᱩᱜᱳᱞ ᱥᱟᱵᱡᱮᱠᱴ, ᱥᱮ ᱵᱟᱝᱞᱟ ᱥᱟᱵᱡᱮᱠᱴ, ᱥᱮ ᱥᱟᱱᱛᱟᱲᱤ ᱥᱟᱵᱡᱮᱠᱴ? ᱩᱱᱤ ᱵᱩᱡᱷᱟᱹᱣ ᱜᱮ ᱵᱟᱭ ᱧᱟᱢᱟ᱾ ᱚᱱᱟᱛᱮ ᱜᱩᱨᱩ ᱫᱚᱨᱠᱟᱨᱚᱜᱼᱟ, ᱡᱟᱦᱟᱸ ᱞᱮᱠᱟ ᱠᱟᱱᱟ ᱦᱳᱠ, ᱠᱷᱚᱲᱟ ᱦᱳᱠ᱾ ᱦᱮᱸ, ᱟᱫᱚ ᱡᱟᱦᱟᱸᱭ ᱨᱮᱱ ᱜᱩᱨᱩ ᱵᱟᱹᱱᱩᱜ ᱠᱚᱣᱟ, ᱦᱮᱸ, ᱟᱫᱚ ᱟᱵᱚ ᱢᱟ ᱦᱟᱸᱜ ᱵᱚᱱ ᱞᱟᱹᱭᱟ ᱥᱟᱹᱨᱤ ᱫᱷᱚᱨᱚᱢ ᱨᱮᱢᱟ ᱜᱩᱨᱩ ᱵᱟᱹᱱᱩᱜ ᱠᱚᱣᱟ᱾ ᱪᱮᱞᱟ ᱫᱚ ᱫᱚᱢᱮ, ᱢᱟᱱᱮ, ᱵᱟᱝ, ᱜᱩᱨᱩ ᱵᱟᱹᱱᱩᱜ ᱠᱚᱣᱟ᱾ ᱦᱮᱸ᱾ ᱟᱫᱚ ᱛᱟᱦᱚᱞᱮ ᱜᱩᱨᱩ ᱵᱟᱹᱱᱩᱜ ᱠᱚ ᱠᱷᱟᱡ ᱫᱚ ᱟᱫᱚ ᱚᱸᱰᱮ ᱫᱚ ᱟᱫᱚ ᱚᱱᱮ ᱚᱱᱠᱟ ᱵᱩᱡᱽ ᱵᱩᱡᱽ ᱛᱮᱢ ᱛᱷᱟᱠᱟᱜᱼᱟ, ᱪᱮᱫ ᱠᱟᱱᱟ ᱵᱟᱝ ᱠᱟᱱᱟ᱾ ᱦᱮᱸ ᱥᱮ? ᱦᱮᱸ, ᱟᱫᱚ ᱜᱩᱨᱩᱭ ᱛᱟᱦᱮᱸ ᱞᱮᱱᱠᱷᱟᱱ ᱩᱱᱤ ᱫᱚ ᱞᱟᱹᱭ ᱟᱢᱟ, ᱟᱭᱳᱭ ᱛᱟᱦᱮᱸ ᱞᱮᱱ ᱥᱮ ᱛᱚᱵᱮ ᱫᱚ ᱡᱟᱱᱟᱢ ᱟᱭᱳ ᱛᱚᱣᱟ ᱫᱚᱭ ᱱᱩᱱᱩ ᱟᱢᱟ᱾ ᱦᱮᱸ? ᱱᱩᱱᱩ ᱟᱢᱟ᱾ ᱟᱫᱚ ᱡᱟᱱᱟᱢ, ᱟᱭᱳ ᱡᱩᱫᱤ ᱵᱟᱞᱮ ᱵᱮᱠᱮ ᱨᱮ ᱜᱚᱡ ᱵᱟᱹᱜᱤᱭᱟᱢᱟ, ᱛᱟᱦᱚᱞᱮ ᱟᱢ ᱫᱚ ᱵᱷᱤᱲᱤ ᱛᱚᱣᱟ ᱠᱚ, ᱥᱮᱛᱟ ᱛᱚᱣᱟ ᱠᱚ, ᱮᱭ ᱯᱩᱥᱤ ᱛᱚᱣᱟ ᱠᱚ, ᱜᱟᱹᱭ ᱛᱚᱣᱟ ᱠᱚ, ᱚᱠᱟᱴᱟᱜ ᱪᱚᱝ ᱡᱚᱴᱟᱣ ᱟᱢᱟ, ᱛᱟᱨ ᱠᱳᱱᱳ ᱴᱷᱤᱠ ᱢᱮᱱᱟᱜᱼᱟ? ᱦᱮᱸ, ᱚᱱᱟ ᱢᱟ ᱴᱷᱤᱠ ᱜᱮᱭᱟ᱾ ᱟᱫᱚ ᱵᱩᱡᱽ ᱵᱩᱡᱽ ᱛᱮᱢ ᱛᱷᱮᱠᱟᱜᱼᱟ, ᱩᱱᱤ ᱜᱤᱫᱽᱨᱟᱹ ᱫᱚ ᱮᱸ ᱮᱸ ᱨᱟᱜᱽ ᱜᱮᱭᱟ ᱡᱮ ᱚᱠᱟᱴᱟᱜ ᱛᱚᱣᱟᱧ ᱧᱟᱢᱟ, ᱩᱱᱤ ᱦᱚᱸ ᱴᱷᱤᱠ ᱵᱟᱹᱱᱩᱜ ᱛᱟᱭᱟ᱾ ᱦᱮᱸ, ᱟᱵᱚ ᱫᱚ ᱚᱱᱠᱟ ᱟᱠᱟᱱᱟ ᱵᱚᱱ ᱥᱮ, ᱡᱮ ᱜᱩᱨᱩ ᱵᱟᱹᱱᱩᱜ ᱠᱚ ᱛᱟᱵᱚᱱᱟ ᱥᱟᱹᱨᱤ ᱫᱷᱚᱨᱚᱢ ᱨᱮᱱ᱾ ᱦᱮᱸ᱾ ᱚᱱᱟᱜᱮ ᱴᱷᱤᱠ ᱜᱮᱭᱟ, ᱱᱟᱯᱟᱭ ᱜᱮ, ᱱᱟᱯᱟᱭ ᱦᱚᱨ ᱛᱮᱵᱚᱱ ᱛᱟᱲᱟᱢᱟ᱾ ᱢᱟᱱᱮ ᱟᱵᱚᱣᱟᱜ ᱦᱩᱭᱩᱜ ᱠᱟᱱᱟ ᱥᱟᱹᱨᱤ ᱫᱷᱚᱨᱚᱢ, ᱥᱟᱹᱨᱤ ᱢᱟᱱᱚᱛ ᱡᱚᱦᱟᱨ᱾ ᱦᱮᱸ, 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 ᱦᱮᱸ᱾ ᱱᱤᱭᱟᱹ ᱜᱮ ᱦᱚᱲ ᱚᱱᱮ ᱠᱚ ᱵᱩᱡᱽ ᱟᱹᱜᱩᱭᱮᱫᱟ ᱠᱤᱪᱷᱩ ᱠᱤᱪᱷᱩ ᱦᱚᱲ᱾ ᱦᱮᱸ᱾ ᱧᱮᱞ ᱫᱟᱞᱮ, ᱟᱵᱚᱨᱮᱱ ᱠᱚᱴᱤ ᱢᱮᱱᱟᱜ ᱠᱚ ᱛᱟᱵᱚᱱᱟ, ᱩᱱᱠᱩ ᱪᱤᱠᱤ ᱠᱚ ᱢᱮᱛᱟ ᱠᱚ ᱠᱟᱱᱟ, ᱪᱮᱫ ᱠᱚ ᱢᱮᱛᱟ ᱠᱚᱣᱟ, ᱵᱟᱹᱧ ᱢᱮᱱ ᱞᱮᱠᱷᱟᱱ ᱫᱚ ᱢᱟᱱᱮ ᱠᱷᱟᱨᱟᱯ ᱵᱷᱟᱥᱟ ᱫᱚ ᱵᱟᱹᱧ ᱢᱮᱱᱮᱫ ᱛᱟᱞᱟᱝᱟ, ᱵᱟᱝᱠᱷᱟᱱ ᱩᱱᱠᱩ ᱠᱚᱴᱤ ᱢᱮᱱᱟᱜ ᱠᱚᱣᱟ ᱩᱞᱴᱟᱹ ᱴᱟᱱ ᱦᱚᱲ᱾ ᱦᱮᱸ᱾ ᱚᱱᱠᱟ ᱫᱚᱠᱚ ᱛᱟᱦᱮᱱ ᱜᱮᱭᱟ, ᱦᱩᱲᱩ ᱨᱮᱱᱟᱜ ᱯᱮᱴᱮᱡ ᱫᱚ ᱛᱟᱦᱮᱱ ᱜᱮᱭᱟ᱾ ᱚᱱᱠᱟ ᱜᱮ ᱥᱟᱱᱛᱟᱲ ᱨᱮᱱ ᱯᱮᱴᱮᱡ ᱢᱮᱱᱟᱜ ᱠᱚᱣᱟ, ᱩᱱᱠᱩ ᱥᱟᱱᱛᱟᱲ ᱨᱮᱱ ᱯᱮᱴᱮᱡ ᱜᱮ ᱵᱟᱹᱲᱤᱡ ᱵᱟᱹᱲᱤᱡ ᱠᱚ ᱨᱚᱲᱟ᱾ ᱵᱟᱹᱲᱤᱡ ᱵᱟᱹᱲᱤᱡ ᱠᱚ ᱨᱚᱲ ᱮᱫᱟ᱾ ᱦᱮᱸ᱾ ᱱᱤᱛᱚᱜ ᱨᱮ ᱵᱟᱝᱠᱚ ᱪᱟᱸᱜᱟᱜ ᱠᱟᱱᱟ ᱠᱚ, ᱪᱮᱫ ᱠᱚ ᱢᱮᱱᱫᱟ, ᱪᱮᱫ ᱵᱟᱝ, ᱱᱩᱱᱟᱹᱜ ᱤᱭᱟᱹ ᱠᱟᱛᱮᱫ᱾ ᱟᱹᱫᱤᱵᱟᱹᱥᱤ ᱫᱷᱚᱨᱚᱢ ᱢᱟᱱᱮ ᱥᱟᱨᱱᱟ ᱫᱷᱚᱨᱚᱢ, ᱥᱟᱨᱱᱟ ᱫᱷᱚᱨᱚᱢ ᱢᱟᱱᱮ ᱫᱚᱢᱮ ᱡᱟᱹᱛ ᱠᱚ ᱢᱮᱥᱟᱜ ᱠᱟᱱᱟ ᱥᱮ ᱜᱚᱝᱠᱮ? ᱦᱮᱸ, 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 ᱦᱮᱸ᱾ ᱚᱸᱰᱮ ᱜᱮᱛᱚ ᱟᱞᱮ ᱵᱟᱞᱮ ᱵᱩᱡᱽ ᱫᱟᱲᱮᱭᱟᱜ ᱠᱟᱱᱟ, ᱥᱟᱨᱱᱟ ᱫᱷᱚᱨᱚᱢ ᱢᱟᱱᱮ ᱫᱚᱢᱮ ᱡᱟᱹᱛ, ᱢᱩᱱᱰᱟ, ᱛᱤᱞᱤ ᱠᱚᱪᱚᱝ ᱫᱚᱢᱮ ᱡᱟᱹᱛ᱾ ᱚᱱᱟ ᱫᱚ ᱦᱩᱭᱩᱜ ᱠᱟᱱᱟ ᱥᱚᱲᱮ ᱫᱷᱚᱨᱚᱢ᱾ ᱥᱚᱲᱮ ᱫᱷᱚᱨᱚᱢ ᱜᱮ ᱦᱩᱭᱩᱜ ᱠᱟᱱᱟ, ᱥᱟᱵ ᱢᱮ᱾ ᱥᱚᱲᱮ ᱫᱷᱚᱨᱚᱢ ᱦᱩᱭ ᱞᱮᱱᱠᱷᱟᱱ ᱫᱚ ᱱᱚᱜᱼᱚᱭ ᱡᱮᱢᱚᱱ ᱤᱧ ᱞᱟᱹᱭ ᱟᱸᱡᱚᱢ ᱠᱮᱫᱟ ᱡᱮ ᱯᱚᱭᱨᱟᱱᱤ ᱥᱚᱨᱮᱱ ᱥᱮ ᱚᱠᱚᱭ ᱡᱟᱶᱟᱭᱮᱱᱟ ᱞᱟᱲᱠᱟ ᱴᱷᱮᱱ ᱦᱟᱲᱠᱟ ᱴᱷᱮᱡ᱾ ᱦᱮᱸ, ᱦᱮᱸ, ᱦᱮᱸ᱾ ᱩᱱᱤ ᱢᱟ ᱫᱚ ᱟᱵᱚᱣᱟᱜ ᱤᱭᱟᱹ ᱨᱮᱜᱮ ᱥᱟᱨᱱᱟ ᱫᱷᱚᱨᱚᱢ ᱨᱮᱜᱮ ᱢᱮᱱᱟᱢᱟ᱾ ᱪᱮᱫ ᱮᱢ ᱪᱤᱠᱟᱹᱭᱟ ᱩᱱᱤ ᱫᱚ ᱟᱫᱚ? ᱢᱟᱱᱮ ᱥᱚᱲᱮ ᱫᱷᱚᱨᱚᱢ ᱠᱮᱫᱟ ᱩᱱᱤ ᱫᱚ᱾ ᱚᱱᱟ ᱠᱚ ᱦᱩᱭᱩᱜ ᱠᱟᱱᱟ ᱥᱮ, ᱚᱱᱠᱟᱱ ᱠᱚ ᱵᱮᱯᱟᱨ ᱴᱟᱜ ᱚᱱᱟ ᱠᱚ ᱵᱟᱝ ᱵᱩᱡᱩᱜ ᱠᱟᱱᱟ ᱥᱮ᱾ ᱪᱮᱫ ᱪᱚᱝ ᱪᱤᱠᱟᱹᱜ ᱵᱟᱞᱮ ᱵᱩᱡᱽ ᱫᱟᱲᱮᱭᱟᱜ ᱠᱟᱱᱟ, ᱟᱞᱮ ᱟᱵᱚ ᱵᱚᱱ ᱜᱩᱡᱩᱜᱼᱟ ᱢᱚᱱᱮ ᱦᱚᱭ, ᱱᱚᱣᱟ ᱪᱮᱫ ᱪᱚᱝ ᱪᱤᱠᱟᱹᱜᱼᱟ, ᱦᱮᱸ᱾ ᱵᱟᱝ, ᱵᱟᱝ, ᱥᱟᱹᱨᱤ ᱫᱷᱚᱨᱚᱢ ᱨᱮ, ᱥᱟᱱᱛᱟᱲ ᱥᱚᱢᱟᱡᱽ ᱨᱮ ᱥᱟᱹᱨᱤ ᱫᱷᱚᱨᱚᱢ ᱨᱮᱱᱟᱜ ᱡᱩᱫᱤ ᱯᱮ ᱩᱭᱦᱟᱹᱨᱟ, ᱦᱮᱸ ᱥᱮ? ᱧᱮᱞ ᱢᱮ, ᱥᱟᱹᱨᱤ ᱫᱷᱚᱨᱚᱢ ᱵᱚᱲᱮ ᱛᱚ ᱟᱞᱮ ᱞᱮ ᱯᱷᱳᱱ ᱫᱟ, ᱟᱞᱮ ᱞᱮ ᱜᱟᱞᱢᱟᱨᱟᱣᱟ, ᱟᱯᱮ ᱫᱚᱞᱮ ᱜᱟᱞᱢᱟᱨᱟᱣ ᱫᱟ᱾ ᱠᱩᱞᱮ ᱜᱚᱞᱯᱚ ᱫᱮᱭᱟ ᱫᱚᱞᱮ ᱥᱟᱞᱠᱷᱟᱱ ᱛᱩᱞᱩᱡ ᱫᱚ᱾ ᱦᱮᱸ, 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 ᱦᱮᱸ᱾ ᱩᱱᱤ ᱛᱚ ᱟᱡ ᱜᱮᱛᱚ ᱱᱤᱡᱮ ᱠᱚ ᱞᱟᱹᱭᱟ, ᱦᱟᱱᱮ ᱥᱚᱲᱮ ᱫᱷᱚᱨᱚᱢ ᱨᱮᱱ ᱵᱟᱹᱦᱩᱭ ᱫᱚᱦᱚ ᱟᱠᱟᱫ ᱠᱚᱣᱟ᱾ ᱛᱚᱵᱮ ᱥᱟᱞᱟ ᱟᱡ ᱮ ᱵᱟᱹᱲᱤᱡ ᱪᱟᱵᱟ ᱠᱟᱛᱮ ᱟᱵᱚᱭ ᱵᱟᱹᱲᱤᱡ ᱪᱟᱵᱟ ᱵᱚᱱᱟ, ᱦᱮᱸ? ᱟᱨ ᱩᱱᱠᱩ ᱢᱟᱹᱡᱷᱤ ᱫᱚᱭ ᱧᱩᱛᱩᱢᱮᱫ ᱠᱚᱣᱟ ᱥᱮᱸᱜᱮᱞ ᱢᱟᱹᱡᱷᱤ᱾ ᱥᱮᱸᱜᱮᱞ ᱢᱟᱹᱡᱷᱤ ᱜᱚᱴᱟ ᱨᱟᱯᱟᱜ ᱪᱟᱵᱟ ᱠᱮᱫ ᱠᱚᱣᱟ, ᱫᱟᱠᱟ ᱡᱚᱢ ᱠᱷᱟᱡ ᱫᱚ᱾ ᱥᱟᱱᱛᱟᱲ ᱥᱚᱢᱟᱡᱽ ᱫᱚᱭ ᱧᱩᱛᱩᱢᱟᱜ ᱠᱟᱱᱟ ᱥᱮᱸᱜᱮᱞ ᱥᱚᱢᱟᱡᱽ᱾ ᱥᱮᱸᱜᱮᱞ ᱥᱚᱢᱟᱡᱽ ᱫᱚ ᱵᱟᱝ, ᱢᱮᱱᱫᱟ ᱢᱟᱹᱡᱷᱤ ᱵᱚᱱ ᱵᱚᱫᱚᱞ ᱠᱚᱣᱟ, ᱫᱤᱥᱚᱢ ᱵᱚᱱ ᱵᱟᱧᱪᱟᱣᱟ᱾ ᱛᱚ ᱢᱟᱹᱡᱷᱤ ᱠᱚ ᱛᱤᱥ ᱦᱚᱸᱠᱚ ᱵᱚᱫᱚᱞᱚᱜᱼᱟ? ᱦᱮᱸ᱾ ᱟᱸᱡᱚᱢ ᱢᱮ, ᱛᱮᱦᱮᱧ ᱢᱟᱹᱡᱷᱤ ᱯᱚᱫᱽ ᱫᱚ ᱦᱟᱲᱟᱢ ᱜᱤᱫᱟᱹᱨ ᱠᱷᱚᱱ ᱟᱹᱫᱤ ᱠᱷᱚᱱᱤᱧ ᱟᱸᱡᱚᱢ ᱟᱠᱟᱫᱟ᱾ ᱟᱢ ᱠᱷᱚᱱ ᱫᱚ ᱢᱚᱴᱟᱢᱩᱴᱤ ᱵᱟᱝ ᱵᱮᱥᱤ ᱨᱮᱦᱚᱸ 15-20 ᱵᱚᱪᱷᱚᱨ ᱛᱤᱧ ᱦᱩᱰᱤᱧ ᱜᱮᱭᱟ᱾ ᱦᱮᱸ, ᱟᱢᱟᱜ ᱡᱮ ᱩᱢᱮᱨ ᱤᱧ ᱚᱱᱟ ᱦᱤᱥᱟᱹᱵ ᱛᱮ ᱟᱞᱟᱝ ᱞᱟᱝ ᱜᱟᱞᱢᱟᱨᱟᱜ ᱠᱟᱱᱟ ᱞᱟᱝ᱾ ᱦᱮᱸ, ᱦᱮᱸ, ᱦᱮᱸ᱾ ᱢᱮᱱᱫᱟᱹᱧ ᱡᱟᱦᱟᱸ ᱢᱟᱹᱡᱷᱤ ᱫᱚ ᱢᱟᱹᱡᱷᱤ ᱯᱚᱫᱽ ᱜᱮ ᱩᱱᱠᱩᱣᱟᱜ ᱛᱟᱦᱮᱱ ᱛᱟᱠᱚᱣᱟ᱾ ᱟᱡ ᱦᱟᱲᱟᱢ ᱠᱷᱚᱱ ᱤᱭᱟᱹ ᱠᱷᱚᱱ ᱡᱟᱦᱟᱸᱭ ᱱᱟᱭᱠᱮ ᱠᱟᱱᱟᱭ, ᱡᱟᱦᱟᱸᱭ ᱵᱚᱱ ᱟᱥᱚᱞ ᱢᱟᱹᱡᱷᱤ, ᱦᱮᱸ, ᱦᱮᱸ, ᱦᱮᱸ᱾ ᱩᱱᱠᱩ ᱫᱚ ᱢᱟᱹᱥᱤ ᱵᱚᱝᱥᱚ ᱨᱮᱠᱚ ᱛᱟᱦᱮᱱᱟ᱾ ᱦᱩᱰᱤᱧ ᱢᱟᱨᱟᱝ ᱠᱚ ᱮᱢᱟ ᱠᱚᱣᱟ, ᱞᱮᱠᱤᱱ ᱮᱴᱟᱜ ᱦᱚᱲ ᱫᱚ ᱵᱟᱝ ᱠᱚ ᱦᱟᱛᱟᱣ ᱞᱟᱹᱜᱤᱫ ᱢᱟᱹᱥᱤ᱾ ᱟᱵᱚᱣᱟᱜ ᱫᱚ ᱢᱤᱫᱴᱟᱝ ᱤᱭᱟᱹ ᱢᱮᱱᱟᱜ ᱛᱟᱵᱚᱱᱟ᱾ ᱦᱮᱸ, ᱦᱮᱸ, ᱦᱮᱸ᱾ ᱮᱴᱟᱜ ᱡᱟᱭᱜᱟ ᱨᱮ ᱢᱟᱱᱮ ᱚᱱᱠᱟ ᱯᱟᱥᱮᱡ ᱦᱩᱭ ᱠᱟᱱᱟ, ᱟᱞᱮ ᱱᱚᱣᱟ ᱠᱚᱫᱚ ᱱᱚᱝᱠᱟ ᱪᱟᱞᱟᱜᱼᱟ᱾ ᱦᱮᱸ, ᱦᱮᱸ, ᱦᱮᱸ᱾ ᱟᱞᱮ ᱱᱚᱣᱟ ᱠᱚᱨᱮ ᱢᱮᱱᱟᱜ ᱠᱚᱣᱟ, ᱢᱮᱱᱫᱟ ᱵᱟᱹᱧ ᱦᱟᱛᱟᱭᱟ᱾ ᱟᱫᱚ ᱠᱚ ᱢᱮᱛᱟᱭᱟ, "ᱪᱤᱠᱟᱹᱛᱮ ᱢᱟ ᱟᱢ ᱯᱟᱹᱦᱤᱞ ᱜᱮᱯᱮ ᱟᱹᱜᱩ ᱟᱠᱟᱫᱟ, ᱚᱠᱚᱭ ᱠᱚ ᱟᱠᱟᱫᱟ? ᱢᱟ ᱟᱢ ᱜᱮ ᱜᱚᱜ ᱟᱭ ᱢᱮ, ᱚᱠᱚᱭᱮᱢ ᱜᱚᱜ ᱟᱭ ᱠᱟᱱᱟ?" ᱦᱮᱸ, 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 ᱦᱮᱸ᱾ ᱟᱢ ᱜᱮ ᱮᱢᱟᱭ ᱢᱮ᱾ ᱦᱮᱸ, ᱦᱮᱸ᱾ ᱟᱢ ᱜᱮ ᱩᱱᱤ ᱦᱮᱡ ᱮᱢ᱾ ᱦᱮᱸ, ᱦᱮᱸ᱾ ᱟᱯᱮ ᱟᱢ ᱦᱟᱲᱟᱢ ᱵᱟ ᱠᱷᱚᱡ, ᱫᱩᱫᱩ ᱵᱟ ᱠᱷᱚᱡ ᱥᱮ ᱟᱢ ᱤᱭᱟᱹ ᱴᱷᱟᱹᱠᱩᱨ ᱫᱟᱫᱟ ᱠᱷᱚᱡ ᱯᱮ ᱟᱹᱜᱩ ᱟᱠᱟᱫᱟ ᱢᱟᱹᱡᱷᱤ᱾ ᱛᱚ ᱟᱢ ᱫᱚ ᱱᱤᱛᱚᱜ ᱤᱧ ᱫᱚ ᱵᱟᱹᱧ ᱠᱚᱨᱟᱭᱟ, ᱵᱟᱝ ᱠᱚᱨᱟᱣ ᱢᱟᱱᱮ ᱟᱢ ᱜᱮ ᱢᱟ ᱛᱚᱵᱮ ᱟᱢ ᱜᱮ ᱦᱟᱹᱴᱤᱧᱟᱭ ᱢᱮ, ᱚᱠᱚᱭ ᱮᱢᱟᱭ ᱠᱟᱱᱟ? ᱦᱮᱸ, ᱦᱮᱸ, ᱦᱮᱸ᱾ ᱵᱚᱸᱜᱟ ᱵᱩᱨᱩ ᱫᱮᱵᱟ ᱥᱮᱵᱟ ᱢᱟ, ᱟᱵᱚᱨᱮᱱ ᱢᱟᱨᱟᱝ ᱵᱩᱨᱩ ᱡᱟᱦᱮᱨ ᱟᱭᱳ ᱠᱤᱱ ᱢᱟᱱᱟᱜ ᱢᱟ᱾ ᱦᱮᱸ, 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 ᱦᱮᱸ᱾ ᱪᱟᱵᱟᱭᱮᱱᱟ᱾ ᱩᱱᱠᱤᱱ ᱦᱟᱹᱴᱤᱧ ᱟᱠᱚ, ᱩᱱᱠᱤᱱ ᱵᱟᱹᱠᱤ ᱢᱟ ᱟᱢ ᱵᱩᱡᱟᱢ ᱵᱚᱞᱮ᱾ ᱦᱮᱸ, ᱦᱮᱸ, ᱦᱮᱸ᱾ ᱛᱚᱵᱮ ᱵᱚᱫᱚᱞ ᱞᱮᱱᱠᱷᱟᱱ ᱫᱚ ᱢᱟ ᱦᱮᱡ ᱟᱥᱟᱱᱟ ᱫᱚ ᱩᱱᱤᱭᱟᱜ ᱜᱮ ᱡᱚᱢᱟᱭ᱾ ᱟᱫᱚ ᱱᱤᱛᱚᱜ ᱫᱚ ᱨᱳᱵᱵᱟᱨ, ᱨᱳᱵᱵᱟᱨ ᱯᱨᱚᱛᱛᱮᱠ ᱫᱤᱱ ᱦᱟᱸᱜ ᱯᱮ ᱧᱮᱞᱟ, ᱱᱚᱰᱮ ᱦᱟᱸᱜ ᱤᱭᱩᱴᱩᱵᱽ ᱨᱤᱧ ᱟᱲᱟᱜᱟ᱾ ᱜᱟᱯᱟ ᱚᱱᱟ ᱥᱟᱹᱨᱤ ᱫᱷᱚᱨᱚᱢ, ᱱᱚᱜᱼᱚᱭ ᱡᱮ ᱱᱚᱰᱮ ᱥᱟᱹᱨᱤ ᱫᱷᱚᱨᱚᱢ ᱫᱟᱠᱟ ᱦᱳᱴᱮᱞ, ᱥᱟᱹᱨᱤ ᱫᱷᱚᱨᱚᱢ ᱨᱟᱱ ᱫᱚᱠᱟᱱ, ᱥᱟᱹᱨᱤ ᱫᱷᱚᱨᱚᱢ ᱢᱟᱨᱟᱝ ᱵᱩᱨᱩ ᱫᱮᱵᱟ ᱥᱮᱵᱟ ᱡᱟᱦᱮᱨ ᱛᱷᱟᱱ, ᱦᱮᱸ, ᱥᱟᱹᱨᱤ ᱫᱷᱚᱨᱚᱢ, ᱢᱟᱱᱮ ᱥᱟᱹᱨᱤ ᱫᱷᱚᱨᱚᱢ ᱥᱟᱹᱨᱤ ᱥᱮᱵᱟ, ᱱᱚᱣᱟ ᱦᱟᱸᱜ ᱯᱨᱚᱛᱛᱮᱠ ᱨᱳᱵᱵᱟᱨ, ᱨᱳᱵᱵᱟᱨ, ᱮᱵᱚᱝ ᱢᱤᱢᱤᱫᱴᱟᱝ, ᱢᱤᱫᱴᱤᱱ ᱵᱟᱨᱭᱟ, ᱵᱟᱨᱭᱟ ᱠᱟᱛᱮ ᱦᱚᱲᱤᱧ ᱱᱮᱣᱛᱟ ᱵᱚᱱᱟ᱾ ᱦᱤᱡᱩᱜ ᱥᱮᱱᱚᱜ ᱠᱷᱚᱨᱪᱟ ᱯᱮ ᱧᱟᱢᱟ ᱟᱨ ᱡᱚᱢ ᱯᱮ ᱧᱟᱢᱟ᱾ ᱵᱟᱨ ᱦᱚᱲ, ᱢᱟᱱᱮ ᱵᱟᱨ ᱦᱚᱲ ᱜᱮ ᱯᱨᱚᱛᱛᱮᱠ ᱨᱳᱵᱵᱟᱨ ᱨᱮ ᱢᱮᱱ ᱨᱮᱱᱟᱜ ᱚᱫᱷᱤᱠᱟᱨ ᱠᱤᱱ ᱧᱟᱢᱟ᱾ ᱥᱟᱱᱛᱟᱲ ᱢᱮᱰᱤᱥᱤᱱ ᱠᱚ, ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱴᱷᱮᱱ ᱠᱟᱛᱮ ᱥᱟᱹᱨᱤ ᱫᱷᱚᱨᱚᱢ ᱥᱟᱱᱛᱟᱲ ᱥᱚᱢᱟᱡᱽ, ᱥᱟᱹᱨᱤ ᱫᱷᱚᱨᱚᱢ ᱥᱟᱱᱛᱟᱲ ᱥᱚᱢᱟᱡᱟᱜ ᱟᱹᱨᱤᱪᱟᱹᱞᱤ, ᱪᱮᱫᱟᱜ ᱥᱟᱱᱛᱟᱲ ᱫᱚ ᱥᱟᱹᱨᱤ ᱫᱷᱚᱨᱚᱢ, ᱱᱚᱜᱼᱚ ᱱᱟ ᱠᱚ᱾ ᱯᱨᱚᱛᱛᱮᱠ ᱱᱤᱭᱟᱹᱴᱟᱜ ᱨᱳᱵᱵᱟᱨ ᱫᱚ ᱦᱟᱸᱜ ᱵᱟᱝ ᱦᱟᱸᱜ, ᱥᱟᱢᱱᱮ ᱨᱳᱵᱵᱟᱨ ᱠᱷᱚᱱ ᱫᱚ ᱦᱟᱸᱜ ᱢᱟᱲᱟᱝ ᱨᱮᱜᱮ ᱦᱟᱸᱜ ᱱᱮᱣᱛᱟ ᱠᱟᱛᱮ ᱢᱟᱲᱟᱝ ᱨᱮᱜᱮ ᱱᱩᱠᱤᱱ ᱠᱤᱱ ᱥᱮᱴᱮᱨᱚᱜᱼᱟ ᱱᱤᱭᱟᱹ ᱵᱟᱨ ᱫᱚ᱾ ᱵᱩᱡᱽ ᱫᱟᱢ? ᱚᱱᱠᱟ, ᱚᱱᱠᱟ᱾ ᱟᱸᱡᱚᱢ ᱫᱟᱵᱮᱱ ᱜᱚᱢᱠᱮ? ᱦᱮᱸ᱾ ᱚᱱᱮ ᱚᱱᱟ ᱜᱮ ᱟᱫᱚ ᱟᱞᱮ ᱢᱟᱱᱮ ᱵᱟᱨ ᱯᱮ ᱦᱚᱲ ᱠᱚ ᱢᱤᱛᱟᱹᱧ ᱠᱟᱱᱟ ᱡᱮ ᱱᱤᱝᱠᱟ ᱱᱤᱝᱠᱟ ᱨᱟᱱ ᱠᱚ ᱟᱸᱡᱚᱢ ᱫᱟ, ᱟᱭᱳ ᱦᱚᱲ ᱠᱚ ᱢᱟᱱᱮ ᱟᱵᱚᱨᱮᱱ ᱠᱟᱱ ᱜᱮᱭᱟ ᱠᱚ, ᱢᱤᱥᱨᱟ ᱠᱤ ᱡᱮ ᱦᱳᱠ ᱡᱟᱦᱟᱸ ᱢᱟᱱᱮ ᱟᱵᱚᱨᱮᱱ ᱵᱩᱦᱤᱱ ᱥᱮ ᱦᱤᱞᱤ ᱫᱟᱭ, ᱦᱮᱸ, ᱦᱮᱸ, ᱡᱟᱜᱮ ᱢᱚᱱᱮ ᱛᱮᱠᱚ ᱢᱮᱱᱫᱟ, ᱟᱢ ᱫᱚ ᱠᱤᱪᱷᱩ ᱱᱤᱝᱠᱟ ᱫᱟᱬᱟ ᱵᱟᱲᱟᱭ ᱦᱟᱱᱟ ᱦᱟᱸᱰᱮ ᱱᱟᱰᱮ ᱱᱟᱰᱮ᱾ ᱦᱮᱸ, ᱦᱮᱸ᱾ ᱚᱱᱟ ᱠᱚ ᱤᱭᱩᱴᱩᱵᱽ ᱨᱮ ᱦᱤᱡᱩᱜ ᱠᱟᱱᱟ, ᱠᱟᱹᱴᱤᱡ ᱠᱩᱞᱤ ᱠᱚ ᱛᱟᱵᱚᱱ ᱢᱮᱥᱮ᱾ ᱦᱮᱸ, ᱦᱮᱸ᱾ ᱡᱮ ᱚᱱᱟ ᱦᱟᱹᱥᱩ ᱠᱟᱱᱟ, ᱱᱚᱣᱟ ᱰᱟᱸᱰᱟ ᱠᱷᱚᱱ ᱠᱟᱱ ᱠᱟᱱᱟ, ᱱᱚᱣᱟ ᱠᱚ ᱨᱟᱱ ᱠᱚ ᱵᱟᱲᱟᱭ ᱠᱷᱟᱱ ᱫᱚ ᱪᱟᱞᱟᱜ ᱦᱩᱭᱩᱜᱼᱟ, ᱢᱤᱫ ᱫᱚᱢ ᱪᱟᱞᱟᱜ ᱧᱮᱧᱮᱞ, ᱚᱱᱟ ᱦᱚᱸᱵᱚᱱ ᱚᱱᱮᱠ ᱚᱱᱮᱠ ᱛᱚ ᱴᱟᱠᱟ ᱯᱚᱭᱥᱟ ᱞᱮ ᱠᱷᱚᱨᱪᱟ ᱠᱮᱫ ᱜᱮᱭᱟ, ᱦᱮᱸ᱾ ᱦᱮᱸ, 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 ᱦᱮᱸ᱾ ᱛᱚ ᱚᱱᱟ ᱠᱟᱹᱴᱤᱡ ᱯᱷᱳᱱ ᱠᱟᱛᱮ ᱢᱮᱱᱟᱜ ᱠᱷᱟᱱ ᱫᱚ ᱱᱚᱢᱵᱚᱨ ᱯᱷᱳᱱ ᱠᱟᱛᱮ, ᱴᱷᱤᱠ ᱟᱪᱷᱮ, ᱤᱧ ᱠᱷᱚᱵᱚᱨᱤᱧ ᱦᱟᱛᱟᱣ ᱛᱟᱵᱚᱱᱟ᱾ ᱦᱮᱸ, ᱦᱮᱸ᱾ ᱟᱯᱮ ᱫᱚ ᱨᱳᱵᱵᱟᱨ ᱠᱟᱛᱮ ᱜᱮ ᱦᱤᱡᱩᱜ ᱯᱮ, ᱡᱟᱦᱟᱸ ᱛᱤᱥ ᱜᱮᱯᱮ ᱦᱤᱡᱩᱜ, ᱵᱩᱡᱽ ᱫᱟᱢ? ᱦᱮᱸ᱾ ᱦᱮᱸ, ᱛᱚ ᱴᱷᱤᱠ ᱟᱪᱷᱮ᱾ ᱦᱮᱸ, ᱚᱱᱟ ᱫᱚ ᱴᱷᱤᱠ ᱟᱪᱷᱮ, ᱡᱚᱦᱟᱨ ᱜᱮ ᱜᱚᱝᱠᱮ, ᱠᱤᱫᱩᱵ ᱵᱟᱲᱟ ᱦᱩᱭᱱᱟ ᱥᱮ ᱵᱟᱝ? ᱟᱞᱮ ᱫᱚ ᱠᱤᱫᱩᱵ ᱵᱟᱲᱟ ᱟᱠᱟᱱᱟᱞᱮ᱾ ᱦᱮᱸ, ᱟᱞᱮ ᱫᱚ ᱟᱹᱣᱨᱤ, ᱛᱮᱦᱮᱧ ᱫᱚ ᱚᱱᱟ ᱠᱟᱨᱮᱱᱴ ᱫᱚᱢᱮ ᱫᱟᱹᱲ ᱠᱟᱱ ᱛᱟᱦᱮᱱᱟ, ᱱᱚᱜᱼᱚᱭ ᱱᱤᱛᱚᱜ ᱤᱥᱤᱱᱚᱜ ᱠᱟᱱ ᱛᱟᱞᱮᱭᱟ᱾ ᱦᱮᱸ᱾ ᱟᱨ ᱱᱚᱜᱼᱚᱭ ᱤᱧ ᱩᱭᱦᱟᱹᱨ ᱵᱟᱲᱟ ᱠᱮᱫᱟ ᱥᱟᱹᱨᱤ ᱫᱷᱚᱨᱚᱢ ᱢᱟᱨᱟᱝ ᱵᱩᱨᱩ ᱡᱟᱦᱮᱨ ᱟᱭᱳ ᱴᱷᱮᱡ᱾ ᱦᱮᱸ᱾ ᱦᱮᱸ, ᱴᱷᱤᱠ ᱜᱮᱭᱟ, ᱟᱵᱚᱣᱟᱜ ᱠᱟᱱ ᱜᱮᱭᱟ ᱱᱚᱣᱟ ᱫᱚ᱾ ᱦᱮᱸ, ᱦᱮᱸ᱾ ᱴᱷᱤᱠ ᱜᱮᱭᱟ, ᱢᱟ ᱛᱟᱦᱚᱞᱮ᱾ ᱱᱤᱛᱚᱜ ᱞᱮᱠᱟ ᱫᱚ ᱧᱤᱫᱟᱹ ᱵᱮᱲᱟ ᱨᱮᱱᱟᱜ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ ᱥᱟᱱᱟᱢ ᱠᱚᱜᱮ᱾ ᱦᱮᱸ, ᱴᱷᱤᱠ ᱜᱮᱭᱟ, ᱟᱨᱦᱚᱸ ᱞᱟᱝ ᱱᱚᱝᱠᱟ ᱞᱟᱝ ᱨᱚᱯᱚᱲᱟᱞᱟᱝ ᱜᱚᱝᱠᱮ, ᱦᱮᱸ?